ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱜᱮᱵᱚᱨᱚᱱ ᱨᱮ ᱵᱚᱛᱥᱚᱣᱟᱱᱟ ᱨᱮᱱ ᱫᱤᱥᱚᱢ ᱜᱚᱢᱠᱮ ᱫᱩᱢᱟ ᱵᱚᱠᱟ ᱥᱟᱶᱛᱮ ᱵᱟᱨ ᱯᱟᱦᱴᱟᱲᱤ ᱵᱤᱥᱚᱭ ᱱᱤᱭᱮᱭ ᱫᱩᱲᱩᱵ ᱧᱟᱯᱟᱢ ᱟᱠᱟᱱᱟ᱾ ᱵᱟᱱᱟᱨ ᱯᱟᱦᱴᱟ ᱢᱩᱫᱽᱨᱮ ᱟᱹᱰᱤ ᱩᱥᱟᱹᱨᱟ ᱜᱮ ᱦᱚᱲᱢᱚ ᱥᱟᱶᱟᱨ ᱟᱨ ᱨᱟᱱ ᱢᱩᱨᱜᱟᱹᱱ ᱵᱤᱨᱤᱫ ᱨᱮ ᱜᱚᱯᱚᱲᱚ ᱮᱢᱟᱱᱟᱜ ᱵᱩᱯᱩᱡᱟᱹᱣ ᱪᱩᱠᱛᱟᱹ ᱨᱮ ᱥᱩᱦᱤ ᱛᱚᱯᱚᱞᱚᱜᱼᱟ᱾ ᱞᱟᱹᱭ ᱛᱚᱨᱟ ᱞᱟᱹᱭ ᱠᱟᱱᱟ, ᱫᱤᱥᱚᱢ ᱜᱚᱢᱠᱮ ᱫᱚ ᱮᱝᱜᱳᱞᱟ ᱥᱟᱸᱜᱷᱟᱨ ᱢᱩᱪᱟᱹᱫ ᱠᱟᱛᱮ ᱦᱚᱞᱟ ᱥᱤᱸᱜᱟᱹᱲ ᱵᱚᱛᱥᱚᱣᱟᱱᱟ ᱨᱟᱡᱽᱱᱚᱜᱚᱨ ᱥᱚᱦᱚᱨ ᱛᱮᱭ ᱥᱮᱱ ᱥᱮᱴᱮᱨ ᱟᱠᱟᱱᱟ᱾ ᱵᱷᱩᱴᱟᱱ ᱫᱤᱥᱚᱢ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱛᱮᱦᱮᱧ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱷᱩᱴᱟᱱ ᱨᱮᱱ ᱨᱟᱡᱟ ᱡᱤᱜᱽᱢᱮ ᱠᱷᱮᱥᱟᱨ ᱱᱟᱢᱜᱤᱭᱮᱞ ᱣᱟᱝᱪᱩᱠ ᱟᱨ ᱪᱚᱛᱩᱨᱛᱷᱚ ᱰᱨᱩᱠ ᱜᱮᱞᱯᱳ ᱛᱟᱹᱠᱤᱱᱟᱜ ᱥᱮᱴᱮᱨ ᱛᱟᱦᱮᱱ ᱨᱮ ᱠᱟᱞᱪᱚᱠᱨᱚ ᱥᱮ ᱦᱩᱭᱤᱞ ᱚᱯᱷ ᱴᱟᱭᱤᱢ ᱮᱢᱯᱟᱣᱟᱨᱢᱮᱱᱴ ᱯᱚᱨᱚᱵᱽ ᱨᱮᱱᱟᱜ ᱮ ᱩᱰᱟᱹᱣ ᱥᱟᱹᱜᱩᱱ ᱠᱮᱫᱟ᱾ ᱯᱩᱭᱞᱩ ᱦᱤᱞᱳᱜ ᱦᱚᱞᱟᱱᱚᱜ ᱫᱚ ᱢᱟᱨᱟᱝ ᱢᱚᱱᱛᱨᱤ ᱚᱱᱟ ᱫᱤᱥᱚᱢ ᱞᱟᱹᱜᱤᱫ ᱛᱮ 4000 ᱠᱟᱨᱳᱲ ᱴᱟᱠᱟ ᱨᱮᱭᱟᱜ ᱠᱚᱢ ᱥᱩᱫ ᱛᱮ ᱨᱤᱱ ᱥᱤᱢᱟᱹᱭ ᱪᱷᱟᱹᱴᱭᱟᱹᱨ ᱟᱠᱟᱫᱟ᱾ ᱚᱱᱟ ᱠᱟᱹᱣᱰᱤ ᱛᱮ ᱚᱸᱰᱮᱱᱟᱜ ᱵᱤᱡᱽᱞᱤ ᱟᱨᱡᱚᱱ ᱯᱚᱨᱤᱠᱟᱴᱷᱟᱢᱳ ᱩᱛᱱᱟᱹᱣ ᱠᱟᱹᱢᱤ ᱨᱮ ᱞᱟᱜᱟᱣᱚᱜᱼᱟ ᱢᱮᱱᱛᱮᱭ ᱥᱚᱫᱚᱨ ᱟᱠᱟᱫᱟ᱾ ᱱᱚᱣᱟ ᱪᱷᱟᱰᱟ ᱦᱚᱸ ᱞᱤᱰᱟᱨ ᱠᱤᱱ ᱫᱤᱥᱚᱢ ᱠᱤᱱᱟᱜ ᱢᱩᱫᱽᱨᱮ ᱟᱧᱪᱚᱞᱤᱠ ᱟᱨ ᱟᱱᱛᱚᱨᱡᱟᱛᱤᱠ ᱟᱭᱢᱟ ᱵᱤᱥᱚᱭ ᱱᱤᱭᱮ ᱠᱤᱱ ᱜᱟᱞᱢᱟᱨᱟᱣ ᱠᱟᱱᱟ ᱢᱮᱱᱛᱮ ᱵᱟᱰᱟᱭ ᱟᱠᱟᱱᱟ᱾ ᱛᱮᱦᱮᱧ ᱫᱚ ᱡᱚᱱᱚ ᱥᱚᱢᱯᱨᱚᱪᱟᱨ ᱢᱟᱦᱟ᱾ ᱨᱮᱰᱤᱭᱳ ᱛᱟᱞᱟᱛᱮ ᱡᱟᱹᱛᱤᱨ ᱡᱚᱱᱚᱠ ᱢᱚᱦᱟᱛᱢᱟ ᱜᱟᱱᱫᱷᱤᱭᱟᱜ ᱱᱟᱜᱟᱢᱟᱱᱟᱜ ᱵᱷᱟᱥᱚᱱ ᱩᱭᱦᱟᱹᱨ ᱫᱚᱦᱚᱭ ᱨᱮ ᱫᱤᱥᱟᱹ ᱠᱟᱛᱮ ᱥᱮ ᱥᱚᱨᱚᱱ ᱨᱮ ᱫᱚᱦᱚ ᱠᱟᱛᱮ ᱥᱮᱨᱢᱟ ᱨᱮ ᱛᱮᱦᱮᱧᱟᱜ ᱫᱤᱱ ᱫᱚ ᱯᱟᱞᱟᱣ ᱦᱤᱡᱩᱜ ᱠᱟᱱᱟ᱾ ᱵᱷᱟᱨᱚᱛ ᱨᱮᱭᱟᱜ ᱩᱯᱩᱪᱷᱟᱹᱱ ᱥᱮ ᱥᱚᱢᱯᱨᱚᱪᱟᱨ ᱫᱩᱱᱤᱭᱟᱹ ᱨᱮᱭᱟᱜ ᱱᱟᱜᱟᱢ ᱨᱮ ᱛᱮᱦᱮᱧᱟᱜ ᱫᱤᱱ ᱫᱚ ᱧᱩᱢ ᱞᱮᱠᱟᱱᱟᱜ ᱥᱮ ᱩᱞᱞᱮᱠᱷᱡᱳᱜᱽᱜᱚ ᱞᱮᱠᱟᱛᱮ ᱦᱮᱱᱟᱜ ᱟᱠᱟᱫᱟ᱾ 1947 ᱥᱟᱞᱮ ᱨᱮᱭᱟᱜ ᱛᱮᱦᱮᱧᱟᱜ ᱫᱤᱱ ᱨᱮᱜᱮ ᱢᱚᱦᱟᱛᱢᱟ ᱜᱟᱱᱫᱷᱤ ᱱᱟᱣᱟ ᱫᱤᱞᱞᱤ ᱨᱮᱭᱟᱜ ᱵᱨᱚᱰᱠᱟᱥᱴᱤᱝ ᱦᱟᱣᱩᱥ ᱥᱮ ᱥᱚᱢᱯᱨᱚᱪᱟᱨ ᱵᱷᱚᱵᱚᱱ ᱨᱮᱭ ᱥᱮᱱᱟ ᱟᱨ ᱫᱤᱯᱟᱵᱚᱞᱤ ᱯᱟᱨᱟᱵᱽ ᱨᱮᱭᱟᱜ ᱢᱤᱫ ᱵᱤᱥᱮᱥ ᱟᱠᱷᱲᱟ ᱨᱮ ᱠᱩᱨᱩᱠᱷᱮᱛᱨᱚ ᱨᱮ ᱜᱤᱨᱟᱹᱵᱟᱹᱥᱤᱭᱟᱹ ᱥᱚᱠᱟᱨᱛᱚ ᱵᱷᱟᱨᱚᱛᱤᱭᱚ ᱟᱨ ᱯᱟᱠᱤᱥᱛᱟᱱ ᱠᱷᱚᱱ ᱦᱮᱡ ᱟᱠᱟᱱ ᱩᱫᱵᱟᱥᱛᱩ ᱠᱚ ᱩᱫᱽᱫᱮᱥᱥᱚ ᱛᱮ ᱵᱷᱟᱥᱚᱱᱮ ᱮᱢ ᱞᱮᱫ ᱛᱟᱦᱮᱸ ᱠᱟᱱ᱾ ᱥᱟᱶᱛᱮ ᱛᱟᱦᱮᱸ ᱠᱟᱱᱟᱭ ᱥᱟᱫᱷᱤᱱᱚᱛᱟ ᱥᱚᱝᱜᱨᱟᱢᱤ ᱨᱟᱡᱽᱠᱩᱢᱟᱨᱤ ᱚᱢᱨᱤᱛᱚ ᱠᱳᱨ᱾ ᱜᱚᱡ ᱜᱩᱨ ᱟᱠᱟᱱ ᱦᱚᱲ ᱠᱚᱣᱟᱜ ᱧᱩᱛᱩᱢ ᱛᱮ ᱮᱱᱩᱢᱟᱨᱮᱥᱚᱱ ᱯᱷᱚᱨᱢ ᱡᱚᱢᱟ ᱞᱮᱱᱠᱷᱟᱱ ᱵᱟᱪᱷᱚᱱ ᱠᱚᱢᱤᱥᱚᱱ ᱫᱚ ᱡᱚᱯᱚᱲ ᱜᱷᱟᱨᱚᱸᱡᱽ ᱵᱤᱨᱩᱫᱽ ᱨᱮ ᱟᱹᱭᱤᱱᱤ ᱵᱮᱵᱚᱥᱛᱷᱟᱭ ᱦᱟᱛᱟᱣᱟ᱾ ᱠᱚᱢᱤᱥᱚᱱᱟᱜ ᱦᱩᱠᱩᱢ ᱞᱮᱠᱟᱨᱮ ᱜᱚᱡ ᱟᱠᱟᱱ ᱦᱚᱲ ᱧᱩᱛᱩᱢ ᱛᱮ ᱯᱷᱚᱨᱢ ᱯᱮᱨᱮᱡ ᱞᱮᱠᱷᱟᱱ ᱡᱟᱦᱟᱸᱭᱟᱜ ᱥᱩᱦᱤ ᱧᱟᱢᱚᱜᱼᱟ, ᱩᱱᱤ ᱵᱤᱨᱩᱫᱽ ᱨᱮ ᱜᱚᱱᱚᱯᱨᱚᱛᱤᱱᱤᱫᱷᱤᱛᱛᱚ ᱟᱹᱭᱤᱱ ᱨᱮᱱᱟᱜ 32 ᱫᱷᱟᱨᱟ ᱞᱮᱠᱟᱨᱮ 1 ᱥᱮᱨᱢᱟ ᱫᱷᱟᱹᱵᱤᱡ ᱛᱮ ᱡᱤᱦᱚᱞ ᱦᱩᱭ ᱫᱟᱲᱮᱭᱟᱜᱼᱟ᱾ ᱵᱷᱳᱴᱟᱨ ᱞᱤᱥᱴ ᱨᱮ ᱱᱤᱵᱤᱲ ᱥᱚᱝᱥᱳᱫᱷᱚᱱ ᱨᱮᱱᱟᱜ ᱠᱟᱹᱢᱤ ᱵᱟᱪᱷᱚᱱ ᱠᱚᱢᱤᱥᱚᱱ ᱜᱮ ᱠᱚᱨᱟᱣ ᱦᱩᱭᱩᱜ ᱛᱟᱭᱟ ᱢᱮᱱᱛᱮ ᱥᱩᱯᱨᱤᱢ ᱠᱳᱨᱴ ᱢᱚᱛ ᱮ ᱥᱚᱫᱚᱨ ᱟᱠᱟᱫᱟ᱾ SIR ᱱᱤᱭᱮ ᱥᱩᱯᱨᱤᱢ ᱠᱳᱨᱴ ᱨᱮ ᱫᱟᱭᱮᱨ ᱠᱟᱱ ᱢᱟᱢᱞᱟ ᱨᱮ ᱦᱚᱞᱟᱱᱚᱜ ᱵᱤᱪᱟᱹᱨᱤᱭᱟᱹ ᱥᱩᱨᱡᱚᱠᱟᱱᱛᱚ ᱢᱤᱥᱨᱚᱭ ᱢᱮᱱ ᱟᱠᱟᱫᱟ, ᱵᱟᱪᱷᱚᱱ ᱠᱚᱢᱤᱥᱚᱱ ᱢᱤᱫᱴᱟᱝ ᱥᱟᱝᱵᱤᱫᱷᱟᱱᱤᱠ ᱯᱨᱚᱛᱤᱥᱴᱷᱟᱱ, ᱡᱟᱦᱟᱱᱟᱜ ᱵᱷᱩᱞ ᱛᱨᱩᱴᱤ ᱛᱟᱦᱮᱱ ᱠᱷᱟᱱ ᱠᱚᱢᱤᱥᱚᱱ ᱱᱤᱥᱪᱚᱭ ᱚᱱᱟᱭ ᱥᱚᱝᱥᱳᱫᱷᱚᱱ ᱠᱚᱨᱟᱣᱟ᱾ ᱚᱱᱟ ᱱᱤᱭᱟᱹ ᱵᱚᱛᱚᱨ ᱥᱮ ᱟᱛᱚᱝᱠᱤᱛᱚ ᱨᱮᱱᱟᱜ ᱪᱮᱫ ᱜᱮ ᱵᱟᱹᱱᱩᱜ ᱟᱠᱟᱫᱟ᱾ ᱯᱚᱥᱪᱤᱢ ᱵᱚᱝᱜᱚ ᱥᱟᱶᱛᱮ ᱫᱤᱥᱚᱢ ᱨᱮᱭᱟᱜ 12 ᱜᱚᱴᱟᱝ ᱯᱚᱱᱚᱛ ᱨᱮ ᱟᱹᱰᱤ ᱠᱟᱡᱟᱠ ᱛᱮ ᱪᱟᱞᱟᱜ ᱠᱟᱱᱟ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱ ᱯᱨᱚᱠᱨᱤᱭᱟ᱾ ᱵᱟᱪᱷᱚᱱ ᱠᱚᱢᱤᱥᱚᱱᱟᱜ ᱠᱷᱚᱵᱚᱨ ᱨᱮ ᱵᱟᱰᱟᱭ ᱟᱠᱟᱱᱟ, ᱦᱚᱞᱟ ᱧᱤᱫᱟᱹ ᱫᱷᱟᱹᱵᱤᱡ ᱛᱮ ᱯᱚᱱᱚᱛ ᱨᱮ 6 ᱠᱟᱨᱳᱲ 50 ᱞᱟᱠᱷ ᱵᱮᱥᱤ ᱮᱱᱩᱢᱟᱨᱮᱥᱚᱱ ᱯᱷᱚᱨᱢ ᱮᱢᱚᱜ ᱠᱟᱹᱢᱤ ᱦᱩᱭ ᱟᱠᱟᱱᱟ᱾ ᱱᱮ ᱢᱩᱫᱽ ᱨᱮᱜᱮ ᱵᱮᱥᱤᱨ ᱵᱷᱟᱜᱽ ᱯᱷᱚᱨᱢ ᱜᱮ ᱵᱤᱞᱤ ᱦᱩᱭ ᱟᱠᱟᱱᱟ᱾ ᱱᱚᱣᱟ ᱯᱷᱚᱨᱢ ᱯᱮᱨᱮᱡ ᱠᱟᱛᱮ ᱡᱚᱢᱟ ᱮᱢᱚᱜ ᱨᱮᱱᱟᱜ ᱢᱩᱪᱟᱹᱫ ᱢᱟᱦᱟ ᱫᱚ ᱫᱟᱨᱟᱠᱟᱱ ᱰᱤᱥᱮᱢᱵᱚᱨ ᱪᱟᱸᱫᱚ ᱨᱮᱭᱟᱜ 4 ᱢᱟᱹᱦᱤᱛ, ᱚᱱᱟ ᱛᱟᱭᱚᱢ 9 ᱰᱤᱥᱮᱢᱵᱚᱨ ᱥᱚᱫᱚᱨᱚᱜᱼᱟ ᱠᱷᱚᱥᱲᱟ ᱵᱷᱳᱴᱟᱨ ᱞᱤᱥᱴ᱾ ᱯᱟᱨᱚᱢᱮᱱ 2016 ᱥᱟᱞᱮ ᱨᱮᱭᱟᱜ ᱯᱨᱟᱛᱷᱚᱢᱤᱠ ᱥᱤᱠᱠᱷᱚᱠ ᱱᱤᱭᱳᱜᱽ ᱯᱨᱚᱠᱨᱤᱭᱟ ᱨᱮ ᱵᱟᱹᱲᱤᱡ ᱱᱤᱛ ᱨᱮᱭᱟᱜ ᱡᱟᱦᱟᱸ ᱞᱟᱹᱞᱤᱥ ᱨᱟᱠᱟᱵ ᱟᱠᱟᱱᱟ, ᱚᱱᱟ ᱫᱚ ᱢᱤᱪᱷᱟᱹ ᱜᱮᱭᱟ ᱢᱮᱱᱛᱮ ᱯᱚᱱᱚᱛ ᱨᱮᱱ ᱮᱰᱵᱷᱳᱠᱮᱴ ᱡᱮᱱᱟᱨᱮᱞ ᱠᱤᱥᱳᱨ ᱫᱚᱛᱛᱚᱭ ᱫᱟᱹᱵᱤ ᱟᱠᱟᱫᱟ᱾ ᱵᱤᱪᱟᱹᱨᱤᱭᱟᱹ ᱛᱚᱯᱚᱵᱨᱚᱛᱚ ᱪᱚᱠᱨᱚᱵᱚᱨᱛᱤ ᱟᱨ ᱨᱤᱛᱚᱵᱨᱚᱛᱚ ᱠᱩᱢᱟᱨ ᱢᱤᱛᱨᱚᱣᱟᱜ ᱰᱤᱵᱤᱥᱚᱱ ᱵᱮᱧᱪ ᱨᱮ ᱦᱚᱞᱟᱱᱚᱜ ᱱᱚᱣᱟ ᱢᱟᱢᱞᱟ ᱨᱮᱱᱟᱜ ᱥᱩᱱᱟᱹᱱᱤ ᱚᱠᱛᱮ ᱮᱰᱵᱷᱳᱠᱮᱴ ᱡᱮᱱᱟᱨᱮᱞ ᱢᱮᱱ ᱟᱠᱟᱫᱟᱭ, ᱵᱟᱦᱟᱞᱤ ᱥᱮ ᱱᱤᱭᱳᱜᱽ ᱯᱨᱚᱠᱨᱤᱭᱟ ᱨᱮ ᱢᱤᱫ ᱵᱟᱨ ᱦᱤᱲᱤᱡ ᱛᱟᱦᱮᱱ ᱟᱨ ᱵᱟᱹᱲᱤᱡ ᱱᱤᱛ ᱫᱚ ᱢᱤᱫ ᱵᱟᱝ ᱠᱟᱱᱟ᱾ ᱥᱤᱠᱠᱷᱚᱠ ᱦᱤᱥᱟᱹᱵ ᱛᱮ ᱚᱵᱷᱤᱜᱽᱜᱚᱛᱟ ᱨᱮᱱᱟᱜ ᱠᱷᱟᱹᱛᱤᱨ ᱛᱮ ᱥᱠᱩᱞ ᱥᱟᱨᱵᱷᱤᱥ ᱠᱚᱢᱤᱥᱚᱱᱟᱜ ᱵᱤᱱᱤᱰ ᱨᱮ ᱵᱟᱹᱲᱛᱤ ᱥᱮ ᱚᱛᱤᱨᱤᱠᱛᱚ 10 ᱱᱚᱢᱵᱚᱨ ᱮᱢᱚᱜ ᱵᱤᱨᱩᱫᱽ ᱨᱮ ᱠᱳᱞᱠᱟᱛᱟ ᱦᱟᱭᱠᱳᱨᱴ ᱨᱮ ᱫᱟᱭᱮᱨ ᱟᱠᱟᱱ ᱢᱟᱢᱞᱟ ᱨᱮ ᱱᱮ ᱜᱷᱟᱹᱲᱤᱡ ᱪᱮᱫ ᱦᱩᱠᱩᱢ ᱦᱚᱸ ᱵᱟᱭ ᱮᱢ ᱟᱠᱟᱫᱟ ᱵᱤᱪᱟᱹᱨᱤᱭᱟᱹ ᱚᱢᱨᱤᱛᱟ ᱥᱤᱱᱦᱟ᱾ ᱢᱟᱢᱞᱟ ᱫᱚ ᱥᱩᱯᱨᱤᱢ ᱠᱳᱨᱴ ᱨᱮ ᱵᱤᱪᱟᱹᱨ ᱪᱟᱞᱟᱜ ᱠᱟᱱᱟ᱾ 26 ᱢᱟᱹᱦᱤᱛ ᱥᱩᱱᱟᱹᱱᱤ᱾ ᱞᱟᱯᱷᱟᱝ ᱟᱫᱟᱞᱚᱛ ᱩᱱ ᱦᱤᱞᱳᱜ ᱜᱮ ᱪᱮᱫ ᱦᱩᱠᱩᱢᱮ ᱮᱢᱟ, ᱚᱱᱟ ᱛᱟᱭᱚᱢ ᱮᱱᱟ ᱦᱟᱭᱠᱳᱨᱴ ᱨᱮ ᱢᱟᱢᱞᱟ ᱨᱮᱱᱟᱜ ᱥᱩᱱᱟᱹᱱᱤ ᱦᱩᱭᱩᱜᱼᱟ ᱢᱮᱱᱛᱮ ᱵᱤᱪᱟᱹᱨᱤᱭᱟᱹ ᱥᱤᱱᱦᱟᱭ ᱥᱚᱫᱚᱨ ᱟᱠᱟᱫᱟ᱾ ᱥᱚᱨᱠᱟᱨᱤ ᱯᱟᱱᱛᱷᱟ ᱥᱮ ᱯᱨᱚᱠᱚᱞᱯᱚ ᱠᱚᱨᱮᱱᱟᱜ ᱵᱟᱥᱛᱚᱵᱟᱭᱚᱱ ᱟᱨ ᱛᱚᱫᱟᱨᱚᱠᱤ ᱨᱮ ᱟᱨᱦᱚᱸ ᱥᱚᱪᱪᱷᱚᱛᱟ ᱟᱹᱜᱩᱭ ᱨᱮ ᱯᱚᱱᱚᱛ ᱥᱚᱨᱠᱟᱨ ᱫᱚ ᱡᱷᱚᱛᱚᱢ ᱥᱚᱨᱠᱟᱨᱤ ᱱᱤᱨᱢᱟᱱ ᱯᱨᱚᱠᱚᱞᱯᱚ ᱨᱮ ᱡᱤᱭᱳ ᱴᱮᱜᱤᱝ ᱨᱮᱱᱟᱜ ᱥᱤᱫᱽᱫᱷᱟᱱᱛᱚᱭ ᱦᱟᱛᱟᱣ ᱟᱠᱟᱫᱟ᱾ ᱠᱟᱹᱣᱰᱤ ᱫᱚᱯᱛᱚᱨ ᱯᱟᱦᱴᱟ ᱠᱷᱚᱱ ᱦᱟᱞᱮ ᱜᱮ ᱱᱚᱝᱠᱟᱱᱟᱜ ᱱᱳᱴᱤᱥ ᱡᱟᱹᱨᱤ ᱟᱠᱟᱱᱟ᱾ ᱚᱱᱟ ᱛᱟᱞᱟᱛᱮ ᱯᱨᱚᱠᱚᱞᱯᱚ ᱵᱟᱥᱛᱚᱵᱟᱭᱚᱱ ᱨᱮᱱᱟᱜ ᱯᱨᱚᱛᱤᱴᱤ ᱫᱷᱟᱯ ᱪᱮᱛᱟᱱ ᱨᱮ ᱥᱚᱨᱟᱥᱚᱨᱤ ᱟᱨ ᱱᱤᱨᱵᱷᱩᱞ ᱱᱚᱡᱚᱨᱫᱟᱨᱤ ᱮᱢᱚᱜ ᱥᱚᱢᱵᱷᱚᱵᱚᱜᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱫᱟᱨᱟᱭ ᱠᱟᱱ 14 ᱱᱚᱵᱷᱮᱢᱵᱚᱨ, ᱢᱮᱱᱮᱠ ᱡᱟᱹᱨᱩᱢ ᱢᱟᱦᱟ ᱦᱤᱞᱚᱜ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜᱼᱟ ᱦᱩᱰᱤᱧ ᱜᱤᱫᱽᱨᱟᱹ ᱠᱚᱣᱟᱜ ᱠᱷᱟᱥ ᱢᱤᱫ ᱟᱠᱷᱲᱟ᱾ ᱟᱸᱡᱚᱢ ᱫᱚ ᱟᱞᱚᱯᱮ ᱦᱤᱲᱤᱧ ᱛᱟᱵᱚᱱᱟ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ ᱵᱟᱵᱚᱛ ᱛᱷᱩᱛᱤ᱾ ᱛᱷᱩᱛᱤᱭᱮᱫᱟᱭ ᱫᱤᱯᱟᱧᱡᱚᱱ ᱥᱚᱨᱮᱱ᱾ ᱜᱞᱳᱵᱟᱞ ᱳᱣᱟᱨᱢᱤᱝ ᱥᱮ ᱫᱷᱟᱹᱨᱛᱤᱯᱩᱨᱤ ᱨᱮᱱᱟᱜ ᱜᱚᱲ ᱛᱟᱯᱢᱟᱛᱨᱟ ᱫᱤᱱ ᱫᱤᱱ ᱵᱟᱹᱲᱛᱤ ᱤᱫᱤ ᱠᱷᱟᱹᱛᱤᱨ ᱞᱟᱭᱚᱱ ᱥᱮ ᱯᱚᱨᱤᱵᱮᱥ ᱨᱮ ᱱᱟᱱᱟ ᱦᱩᱱᱟᱹᱨ ᱵᱟᱹᱲᱤᱡ ᱵᱚᱫᱚᱞ ᱧᱮᱞ ᱤᱫᱤᱜ ᱠᱟᱱᱟ᱾ ᱚᱠᱟᱨᱮ ᱜᱞᱮᱥᱤᱭᱟᱨ ᱨᱮᱱᱟᱜ ᱵᱚᱨᱚᱯ ᱫᱟᱵ ᱛᱮ ᱵᱚᱫᱚᱞᱚᱜ ᱠᱟᱱᱟ, ᱟᱱᱴᱟᱨᱠᱴᱤᱠᱟ ᱢᱚᱦᱟᱫᱮᱥ ᱨᱮ ᱵᱚᱨᱚᱯ ᱪᱟᱫᱚᱨ ᱠᱚᱢ ᱠᱟᱛᱮ ᱜᱚᱴᱟ ᱫᱷᱟᱹᱨᱛᱤ ᱨᱮ ᱫᱟᱜ ᱵᱟᱹᱲᱛᱤ ᱤᱫᱤᱜ ᱠᱟᱱᱟ᱾ ᱵᱟᱲᱟᱭᱚᱜ ᱠᱟᱱᱟ, ᱱᱚᱝᱠᱟᱛᱮ ᱫᱚᱨᱭᱟ ᱨᱮᱱᱟᱜ ᱫᱟᱜ ᱵᱟᱹᱲᱛᱤ ᱤᱫᱤ ᱞᱮᱠᱷᱟᱱ ᱥᱟᱢᱟᱝ ᱫᱤᱱ ᱨᱮ ᱫᱷᱟᱹᱨᱛᱤ ᱨᱮᱱᱟᱜ ᱟᱹᱰᱤ ᱜᱟᱱ ᱦᱟᱥᱟ ᱜᱮ ᱫᱟᱜ ᱞᱟᱛᱟᱨ ᱨᱮ ᱪᱟᱞᱟᱜᱼᱟ᱾ ᱫᱤᱱ ᱫᱤᱱ ᱫᱩᱥᱚᱱ ᱵᱟᱹᱲᱛᱤ ᱤᱫᱤ ᱠᱷᱟᱹᱛᱤᱨ ᱛᱮ ᱢᱟᱹᱱᱢᱤ ᱥᱮ ᱡᱤᱵᱽᱼᱡᱤᱭᱟᱹᱞᱤᱭᱟᱜ ᱦᱚᱲᱢᱚ ᱪᱮᱛᱟᱱ ᱵᱟᱹᱲᱤᱡ ᱚᱨᱥᱚᱝ ᱧᱮᱞᱚᱜ ᱠᱟᱱᱟ᱾ ᱜᱞᱳᱵᱟᱞ ᱳᱣᱟᱨᱢᱤᱝ ᱡᱩᱫᱤ ᱱᱤᱛᱚᱜ ᱛᱮ ᱴᱮᱠᱟᱣ ᱫᱟᱨᱟᱢ ᱵᱟᱝ ᱜᱟᱱᱚᱜᱼᱟ, ᱞᱟᱦᱟ ᱫᱤᱱ ᱨᱮ ᱫᱷᱟᱹᱨᱛᱤᱯᱩᱨᱤ ᱠᱷᱚᱱ ᱡᱤᱵᱽᱼᱡᱤᱭᱟᱹᱞᱤ ᱵᱟᱹᱭ ᱵᱟᱹᱭ ᱛᱮ ᱟᱫ ᱪᱟᱵᱟᱜ ᱟᱠᱚ᱾ ᱱᱚᱣᱟ ᱜᱞᱳᱵᱟᱞ ᱳᱣᱟᱨᱢᱤᱝ ᱟᱜ ᱠᱟᱨᱚᱱ ᱠᱷᱚᱸᱫᱽᱨᱚᱸᱫᱽ ᱠᱟᱛᱮ ᱧᱮᱞ ᱠᱟᱱᱟ, ᱠᱟᱴ ᱠᱚᱭᱞᱟ ᱡᱩᱞ, ᱵᱤᱨ ᱜᱟᱡᱟᱲ ᱢᱟᱜ ᱴᱟᱺᱰᱤ, ᱠᱚᱞᱠᱟᱨᱠᱷᱟᱱᱟ ᱠᱷᱚᱱ ᱫᱷᱩᱣᱟᱹ ᱩᱰᱩᱠ, ᱥᱟᱱᱟᱢ ᱠᱟᱨᱚᱱ ᱛᱮ ᱠᱟᱨᱵᱚᱱ ᱰᱟᱭ ᱚᱠᱥᱟᱭᱤᱰ ᱥᱮ ᱟᱨᱦᱚᱸ ᱜᱨᱤᱱ ᱦᱟᱣᱩᱥ ᱜᱮᱥ ᱠᱚ ᱛᱮᱭᱟᱨᱚᱜ, ᱡᱟᱦᱟᱸ ᱫᱷᱟᱹᱨᱛᱤᱯᱩᱨᱤᱭᱟᱜ ᱜᱚᱲ ᱛᱟᱯᱢᱟᱛᱨᱟ ᱵᱟᱹᱲᱛᱤ ᱤᱫᱤᱭᱮᱫᱟᱭ᱾ ᱧᱮᱞᱚᱜ ᱠᱟᱱᱟ, ᱜᱟᱹᱰᱤ ᱠᱷᱚᱱᱟᱜ ᱰᱤᱡᱮᱞ ᱯᱮᱴᱨᱳᱞ ᱡᱩᱞ ᱠᱟᱛᱮ ᱩᱰᱩᱠ ᱠᱟᱨᱵᱚᱱ ᱰᱟᱭ ᱚᱠᱥᱟᱭᱤᱰ, ᱢᱤᱛᱷᱮᱱ, ᱱᱟᱭᱴᱨᱟᱥ ᱚᱠᱥᱟᱭᱤᱰ, ᱦᱟᱭᱰᱨᱳᱯᱷᱞᱩᱨᱳᱠᱟᱨᱵᱚᱱ, ᱱᱚᱣᱟ ᱜᱨᱤᱱ ᱦᱟᱣᱩᱥ ᱜᱮᱥ ᱞᱮᱠᱟᱛᱮ ᱜᱞᱳᱵᱟᱞ ᱣᱟᱨᱢᱤᱝ ᱨᱮ ᱜᱚᱲᱚᱭ ᱮᱢ ᱮᱫᱟ᱾ ᱜᱞᱳᱵᱟᱞ ᱣᱟᱨᱢᱤᱝ ᱟᱴᱚᱠ ᱞᱟᱹᱜᱤᱫ ᱛᱮ ᱤᱭᱩᱱᱟᱭᱴᱮᱰ ᱱᱮᱥᱚᱱ ᱥᱮ ᱡᱟᱹᱛᱤᱥᱚᱝᱜᱷᱚ ᱥᱟᱞᱟᱜ ᱥᱟᱱᱟᱢ ᱫᱤᱥᱚᱢ ᱠᱚ ᱟᱭᱢᱟ ᱠᱩᱨᱩᱢᱩᱴᱩ ᱦᱟᱛᱟᱣ ᱠᱟᱫᱟ ᱠᱚ, ᱡᱟᱦᱟᱸ ᱫᱚ ᱥᱟᱥᱴᱮᱱᱮᱵᱚᱞ ᱰᱮᱵᱷᱞᱚᱯᱢᱮᱱᱴ ᱦᱤᱥᱟᱹᱵ ᱛᱮᱦᱚᱸ ᱢᱟᱱᱟᱣ ᱵᱟᱛᱟᱣ ᱫᱟ᱾ ᱱᱚᱣᱟ ᱥᱟᱥᱴᱮᱱᱮᱵᱚᱞ ᱰᱮᱵᱷᱞᱚᱯᱢᱮᱱᱴ ᱨᱮ ᱢᱳᱴ 17ᱴᱤ ᱜᱳᱞ ᱢᱮᱱᱟᱜᱼᱟ᱾ ᱵᱨᱩᱱᱴᱞᱮᱱᱰ ᱠᱚᱢᱤᱥᱚᱱ ᱮ ᱞᱟᱹᱭ ᱫᱟ, ᱟᱵᱚ ᱱᱚᱣᱟ ᱥᱚᱢᱚᱭ ᱨᱮᱱ ᱢᱟᱹᱱᱢᱤ ᱠᱚᱫᱚ ᱫᱷᱟᱹᱨᱛᱤ ᱯᱩᱨᱤ ᱨᱮᱱᱟᱜ ᱡᱟᱦᱟᱸ ᱫᱩᱨᱤᱵᱽ ᱠᱚ ᱢᱮᱱᱟᱜᱼᱟ, ᱚᱱᱟ ᱠᱚ ᱮᱢᱚᱱ ᱦᱤᱥᱟᱹᱵ ᱛᱮ ᱵᱮᱵᱚᱦᱟᱨ ᱦᱩᱭᱩᱜᱼᱟ, ᱡᱟᱛᱮ ᱞᱟᱦᱟ ᱫᱤᱱ ᱨᱮ ᱦᱤᱡᱩᱜ ᱠᱟᱱ ᱱᱟᱣᱟ ᱢᱟᱹᱱᱢᱤ ᱜᱤᱫᱽᱨᱟᱹ ᱞᱟᱹᱜᱤᱫ ᱦᱚᱸ ᱥᱟᱱᱟᱢᱟᱜ ᱫᱩᱨᱤᱵᱽ ᱡᱚᱛᱚᱱ ᱥᱟᱺᱦᱤᱡ ᱛᱟᱦᱮᱱ ᱢᱟ᱾ ᱱᱚᱣᱟ ᱠᱟᱛᱷᱟ ᱜᱮ ᱥᱟᱥᱴᱮᱱᱮᱵᱚᱞ ᱰᱮᱵᱷᱞᱚᱯᱢᱮᱱᱴ ᱮ ᱞᱟᱹᱭᱟ᱾ ᱡᱚᱛᱚ ᱫᱤᱥᱚᱢ ᱞᱮᱠᱟᱛᱮ ᱵᱷᱟᱨᱚᱛ ᱫᱤᱥᱚᱢ ᱨᱮᱱ ᱥᱚᱨᱠᱟᱨ ᱦᱚᱸ ᱱᱚᱣᱟ ᱠᱟᱹᱢᱤ ᱨᱮ ᱪᱷᱩᱴᱟᱹᱣ ᱠᱟᱱᱟᱭ᱾ ᱜᱟᱹᱰᱤ ᱠᱷᱚᱱ ᱫᱩᱥᱚᱱ ᱠᱚᱢ ᱞᱟᱹᱜᱤᱫ ᱛᱮ ᱱᱟᱱᱟᱱ ᱯᱨᱚᱠᱚᱞᱯᱚ ᱟᱹᱜᱩ ᱥᱚᱫᱚᱨ ᱠᱟᱫᱟᱭ᱾ ᱚᱠᱟᱨᱮ ᱥᱩᱱᱩᱢ ᱨᱮ ᱵᱚᱫᱚᱞ ᱠᱟᱛᱮ ᱫᱩᱥᱚᱱ ᱠᱚᱢ ᱨᱮᱱᱟᱜ ᱪᱮᱥᱴᱟ, ᱚᱠᱟᱨᱮ ᱯᱮᱴᱨᱳᱞ ᱰᱤᱡᱮᱞ ᱜᱟᱹᱰᱤ ᱵᱟᱫ ᱠᱟᱛᱮ ᱵᱮᱴᱨᱤ ᱜᱟᱹᱰᱤ ᱨᱮᱱᱟᱜ ᱵᱮᱵᱚᱥᱛᱷᱟ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱢᱤᱱᱤᱥᱴᱨᱤ ᱚᱯᱷ ᱦᱮᱵᱷᱤ ᱤᱱᱰᱟᱥᱴᱨᱤᱡ 2019 ᱥᱟᱞ ᱨᱮ ᱯᱷᱮᱢ 1, ᱡᱟᱦᱟᱸ ᱫᱚ Faster Adoption and Manufacturing of Hybrid and Electrical Vehicles in India, ᱟᱹᱜᱩ ᱠᱮᱫᱟᱭ᱾ ᱱᱚᱣᱟ ᱢᱩᱪᱟᱹᱫ ᱱᱟ 2024 ᱥᱟᱞ ᱨᱮ᱾ ᱚᱱᱟ ᱛᱟᱭᱱᱚᱢ 2024 ᱥᱟᱞ ᱨᱮ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ, ᱡᱟᱦᱟᱸ ᱫᱚ EMPS 2024᱾ 2024 ᱥᱟᱞ ᱨᱮᱱᱟᱜ ᱚᱠᱴᱳᱵᱚᱨ ᱪᱟᱸᱫᱳ ᱨᱮ PM E-DRIVE, ᱡᱟᱦᱟᱸ ᱫᱚ PM Electrical Drive Revolution in Innovation Vehicle Enhancement, ᱱᱚᱝᱠᱟᱱᱟᱜ ᱱᱟᱱᱟᱱ ᱯᱨᱚᱠᱚᱞᱯᱚ ᱟᱹᱜᱩ ᱠᱟᱫᱟᱭ᱾ ᱟᱫᱚ ᱵᱚᱱ ᱜᱟᱞᱢᱟᱨᱟᱣᱟ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ, ᱦᱚᱯᱚᱱ ᱢᱟᱪᱷᱟᱛᱮ ᱞᱟᱹᱭ ᱞᱮᱠᱷᱟᱱ EMPS 202 ᱵᱟᱠᱷᱨᱟᱛᱮ, ᱡᱟᱦᱟᱸ ᱫᱚ ᱵᱤᱡᱽᱞᱤ ᱜᱟᱹᱰᱤ ᱩᱫᱽᱜᱟᱹᱣ ᱯᱨᱚᱠᱚᱞᱯᱚ ᱪᱮᱛᱟᱱ ᱨᱮ᱾ ᱵᱷᱟᱨᱚᱛ ᱫᱤᱥᱚᱢ ᱨᱮ ᱵᱤᱡᱽᱞᱤ ᱜᱟᱹᱰᱤ ᱵᱮᱱᱟᱣ ᱟᱨ ᱵᱮᱵᱚᱦᱟᱨ ᱨᱮᱱᱟᱜ ᱩᱫᱽᱜᱟᱹᱣᱱᱟ ᱠᱷᱟᱹᱛᱤᱨ ᱵᱷᱟᱨᱚᱛ ᱥᱚᱨᱠᱟᱨᱟᱜ ᱢᱤᱱᱤᱥᱴᱨᱤ ᱚᱯᱷ ᱦᱮᱵᱷᱤ ᱤᱱᱰᱟᱥᱴᱨᱤᱡ 2024 ᱥᱟᱞ ᱨᱮᱱᱟᱜ 1 ᱮᱯᱨᱤᱞ ᱠᱷᱚᱱ 30 ᱥᱮᱯᱴᱮᱢᱵᱚᱨ ᱦᱟᱹᱵᱤᱡ ᱱᱚᱣᱟ ᱯᱨᱚᱠᱚᱞᱯᱚᱭ ᱥᱚᱫᱚᱨ ᱞᱮᱫᱟ᱾ ᱱᱚᱣᱟ ᱯᱨᱚᱠᱚᱞᱯᱚ ᱨᱮ ᱵᱟᱨ ᱪᱟᱠᱟ ᱟᱨ ᱯᱮ ᱪᱟᱠᱟ ᱵᱮᱴᱟᱨᱤ ᱜᱟᱹᱰᱤᱭᱟᱜ ᱵᱮᱱᱟᱣ, ᱠᱤᱨᱤᱧ, ᱟᱠᱷᱨᱤᱧ ᱨᱮ ᱥᱚᱨᱠᱟᱨᱤ ᱜᱚᱲᱚ ᱮᱢ ᱨᱮᱱᱟᱜ ᱠᱟᱛᱷᱟ ᱜᱮ ᱞᱟᱹᱭ ᱦᱩᱭ ᱠᱟᱱᱟ᱾ ᱥᱚᱨᱠᱟᱨᱟᱜ ᱞᱟᱹᱭᱛᱮ ᱵᱮᱵᱽᱥᱟ ᱵᱟᱹᱱᱤᱡᱽ ᱨᱮ, ᱯᱨᱚᱫᱷᱟᱱᱚᱛᱚ ᱴᱨᱟᱱᱥᱯᱳᱨᱴ ᱵᱟᱹᱱᱤᱡᱽ ᱨᱮ ᱱᱚᱣᱟ ᱯᱨᱚᱠᱚᱞᱯᱚ ᱛᱟᱞᱟᱛᱮ ᱥᱚᱦᱚᱡ ᱛᱮ ᱵᱮᱴᱟᱨᱤ ᱜᱟᱹᱰᱤ ᱠᱤᱨᱤᱧ ᱜᱟᱱᱚᱜᱼᱟ᱾ ᱛᱚᱵᱮ ᱱᱤᱡᱮᱨ ᱵᱮᱵᱚᱦᱟᱨ ᱥᱮ ᱠᱳᱢᱯᱟᱱᱤᱭᱟᱜ ᱵᱮᱵᱚᱦᱟᱨ ᱞᱟᱹᱜᱤᱫ ᱦᱚᱸ ᱵᱟᱨ ᱪᱟᱠᱟ ᱵᱮᱴᱟᱨᱤ ᱜᱟᱹᱰᱤ ᱠᱤᱨᱤᱧ ᱨᱮᱫᱚ ᱥᱚᱨᱠᱟᱨᱤ ᱜᱚᱲᱚ ᱧᱟᱢᱚᱜᱼᱟ᱾ ᱵᱮᱴᱟᱨᱤ ᱜᱟᱹᱰᱤ ᱵᱮᱱᱟᱣ ᱠᱳᱢᱯᱟᱱᱤ ᱠᱚ ᱥᱚᱨᱠᱟᱨᱤ ᱜᱚᱲᱚ ᱧᱟᱢ ᱞᱟᱹᱜᱤᱫ ᱛᱮ CMVR 1989, ᱡᱟᱦᱟᱸ ᱫᱚ ᱥᱮᱱᱴᱟᱨ ᱢᱳᱴᱚᱨ ᱵᱷᱮᱦᱤᱠᱮᱞ ᱨᱩᱞᱥ 1989 ᱨᱮ ᱨᱮᱡᱤᱥᱴᱟᱨ ᱦᱚᱪᱚ ᱦᱩᱭᱩᱜ ᱛᱟᱠᱚᱣᱟ᱾ ᱥᱟᱶᱛᱮ EMPS 2024, ᱡᱟᱦᱟᱸ ᱫᱚ ᱤᱞᱮᱠᱴᱨᱤᱠᱮᱞ ᱢᱳᱵᱤᱞᱤᱴᱤ ᱯᱨᱚᱢᱳᱥᱚᱱᱟᱞ ᱥᱠᱤᱢ 2024 ᱨᱮᱱᱟᱜ ᱱᱤᱭᱚᱢ ᱠᱟᱹᱱᱩᱱ ᱦᱚᱸ ᱢᱟᱱᱟᱣ ᱵᱟᱛᱟᱣ ᱦᱩᱭᱩᱜ ᱛᱟᱠᱚᱣᱟ᱾ EMPS 2024 ᱯᱨᱚᱠᱚᱞᱯᱚ ᱛᱟᱞᱟᱛᱮ ᱢᱤᱫ ᱦᱚᱲ ᱢᱤᱫ ᱛᱷᱚᱠ ᱨᱮ ᱢᱤᱫᱴᱟᱝ ᱵᱮᱴᱟᱨᱤ ᱜᱟᱹᱰᱤ ᱠᱤᱨᱤᱧ ᱨᱮᱱᱟᱜ ᱥᱚᱨᱠᱟᱨᱤ ᱜᱚᱲᱚᱭ ᱧᱟᱢᱟ᱾ ᱱᱤᱛᱚᱜ ᱟᱫᱚ ᱚᱠᱟ ᱜᱟᱹᱰᱤ ᱨᱮ ᱪᱮᱫ ᱞᱮᱠᱟ ᱥᱚᱨᱠᱟᱨᱤ ᱜᱚᱲᱚ ᱧᱟᱢᱚᱜᱼᱟ, ᱚᱱᱟ ᱠᱟᱹᱴᱤᱡ ᱵᱚᱱ ᱧᱮᱞ ᱞᱮᱜᱮ᱾ ᱵᱟᱨ ᱪᱟᱠᱟ ᱵᱮᱴᱟᱨᱤ ᱜᱟᱹᱰᱤ, ᱢᱟᱱᱮ ᱵᱟᱭᱤᱠ ᱞᱮᱠᱟᱛᱮ᱾ ᱱᱚᱣᱟ ᱵᱟᱨ ᱪᱟᱠᱟ ᱵᱮᱴᱟᱨᱤ ᱜᱟᱹᱰᱤ ᱥᱚᱨᱠᱟᱨ ᱯᱨᱟᱭ 5 ᱞᱟᱠᱷ 80 ᱴᱤ ᱵᱟᱨ ᱪᱟᱠᱟ ᱵᱮᱴᱟᱨᱤ ᱜᱟᱹᱰᱤ ᱨᱮ ᱱᱚᱣᱟ ᱜᱚᱲᱚᱭ ᱮᱢᱟᱭ᱾ ᱱᱚᱣᱟ ᱵᱮᱴᱟᱨᱤ ᱨᱮᱱᱟᱜ ᱯᱨᱚᱛᱤ ᱠᱤᱞᱳᱣᱟᱴ ᱟᱣᱟᱨ ᱦᱤᱥᱟᱹᱵ ᱛᱮ 5000 ᱥᱮ 5000 ᱴᱟᱠᱟ ᱧᱟᱢᱚᱜᱼᱟ ᱮᱵᱚᱝ ᱢᱤᱫᱴᱟᱝ ᱜᱟᱹᱰᱤ ᱞᱟᱹᱜᱤᱫ ᱥᱚᱨᱵᱚᱪᱪᱚ 10,000 ᱦᱟᱹᱵᱤᱡ, ᱢᱟᱱᱮ 10,000 ᱴᱟᱠᱟ ᱦᱟᱹᱵᱤᱡ ᱧᱟᱢᱚᱜᱼᱟ᱾ ᱚᱱᱟ ᱛᱟᱭᱱᱚᱢ ᱯᱮ ᱪᱟᱠᱟ ᱜᱟᱹᱰᱤ᱾ ᱯᱮ ᱪᱟᱠᱟ ᱜᱟᱹᱰᱤ ᱞᱟᱹᱭ ᱛᱮᱫᱚ ᱵᱮᱴᱟᱨᱤ ᱨᱤᱥᱠᱟᱹ ᱵᱟ ᱵᱮᱴᱟᱨᱤ ᱜᱟᱹᱰᱤ᱾ ᱱᱚᱣᱟ ᱫᱚ ᱥᱚᱨᱠᱟᱨ 13,590 ᱴᱤ ᱜᱟᱹᱰᱤ ᱨᱮ ᱜᱚᱲᱚᱭ ᱮᱢᱟᱭ᱾ ᱱᱚᱣᱟ ᱨᱮᱦᱚᱸ ᱵᱮᱴᱟᱨᱤ ᱨᱮᱱᱟᱜ ᱯᱨᱚᱛᱤ ᱠᱤᱞᱳᱣᱟᱴ ᱟᱣᱟᱨ ᱦᱤᱥᱟᱹᱵ ᱛᱮ 5000, ᱢᱟᱱᱮ 5000 ᱴᱟᱠᱟ ᱧᱟᱢᱚᱜᱼᱟ ᱟᱨ ᱥᱚᱨᱵᱚᱪᱪᱚ 25,000 ᱴᱟᱠᱟ ᱧᱟᱢᱚᱜᱼᱟ ᱢᱤᱫᱴᱟᱝ ᱜᱟᱹᱰᱤ ᱛᱟᱭᱱᱚᱢ᱾ ᱚᱱᱟ ᱛᱟᱭᱱᱚᱢ ᱯᱮ ᱪᱟᱠᱟ ᱵᱮᱴᱟᱨᱤ ᱜᱟᱹᱰᱤ, ᱡᱟᱦᱟᱸ ᱫᱚ L5 ᱛᱷᱚᱠ ᱨᱮᱱ ᱜᱟᱹᱰᱤ᱾ ᱱᱚᱣᱟ ᱜᱟᱹᱰᱤ ᱠᱚᱫᱚ ᱢᱟᱹᱱᱢᱤ ᱟᱨ ᱢᱟᱞᱯᱚᱛᱨᱚ ᱜᱮᱢᱮᱨ ᱨᱮ ᱵᱮᱵᱚᱦᱟᱨᱚᱜᱼᱟ᱾ ᱱᱚᱣᱟ ᱨᱮ ᱥᱚᱨᱠᱟᱨ 47,119 ᱴᱤ ᱜᱟᱹᱰᱤ ᱨᱮ ᱜᱚᱲᱚᱭ ᱮᱢᱟᱭ᱾ ᱱᱚᱣᱟ ᱨᱮᱦᱚᱸ ᱯᱨᱚᱛᱤ ᱠᱤᱞᱳᱣᱟᱴ ᱟᱣᱟᱨ ᱦᱤᱥᱟᱹᱵ ᱨᱮ 5000 ᱴᱟᱠᱟ ᱠᱟᱛᱮ ᱮᱢᱚᱜᱼᱟᱭ ᱮᱵᱚᱝ ᱢᱤᱫᱴᱟᱝ ᱜᱟᱹᱰᱤ ᱛᱟᱭᱱᱚᱢ ᱥᱚᱨᱵᱚᱪᱪᱚ 50,000 ᱴᱟᱠᱟ ᱦᱟᱹᱵᱤᱡ ᱥᱚᱨᱠᱟᱨᱮ ᱜᱚᱲᱚ ᱮᱢᱚᱜᱼᱟᱭ᱾ ᱱᱚᱣᱟ ᱦᱩᱫᱤᱥ ᱨᱮ ᱢᱤᱱᱤᱥᱴᱨᱤ ᱚᱯᱷ ᱦᱮᱵᱤ ᱤᱱᱰᱟᱥᱴᱨᱤᱡ, ᱵᱷᱟᱨᱚᱛ ᱥᱚᱨᱠᱟᱨ ᱵᱟᱨ ᱪᱟᱠᱟ, ᱯᱮ ᱪᱟᱠᱟ ᱵᱮᱴᱟᱨᱤ ᱜᱟᱹᱰᱤ ᱢᱮᱥᱟᱛᱮ ᱢᱳᱴ 560,789, ᱚᱨᱛᱷᱟᱛ 5,60,789 ᱜᱚᱴᱮᱡ ᱜᱟᱹᱰᱤ ᱨᱮ 778 ᱠᱳᱴᱤ ᱴᱟᱠᱟᱭ ᱵᱚᱨᱟᱫᱫᱚ ᱞᱮᱫᱟᱭ᱾ ᱱᱚᱣᱟ ᱥᱟᱶᱛᱮ ᱥᱟᱭᱠᱟᱲᱟ 15 ᱦᱟᱹᱵᱤᱡ ᱮᱠᱥ ᱯᱷᱮᱠᱴᱚᱨᱤ ᱯᱨᱟᱭᱤᱥ ᱨᱮᱦᱚᱸ ᱜᱚᱲᱚ ᱮᱢ ᱨᱮᱱᱟᱜ ᱠᱟᱛᱷᱟ ᱦᱚᱸᱭ ᱞᱟᱹᱭ ᱠᱟᱫᱟ᱾ EMPS 204 ᱨᱮ ᱩᱪᱷᱟᱹᱱ ᱟᱠᱟᱱ ᱥᱟᱱᱟᱢ ᱠᱟᱹᱢᱤ ᱦᱚᱨᱟ, ᱜᱟᱹᱰᱤ ᱵᱮᱱᱟᱣ, ᱠᱤᱨᱤᱧ ᱟᱹᱠᱷᱨᱤᱧ ᱨᱮᱱᱟᱜ ᱥᱟᱱᱟᱢ ᱫᱤᱥ ᱦᱩᱫᱤᱥ ᱥᱚᱨᱠᱟᱨ ᱛᱟᱞᱟᱛᱮ ᱴᱷᱤᱠ ᱥᱟᱺᱦᱤᱡ ᱯᱟᱥᱱᱟᱣ ᱥᱮ ᱜᱚᱲᱚ ᱮᱢ ᱞᱟᱹᱜᱤᱫ ᱛᱮ 8 ᱠᱳᱴᱤ 35,000 ᱴᱟᱠᱟ ᱮᱢᱚᱜ ᱠᱟᱱᱟ᱾ ᱮᱨᱯᱚᱨ ᱵᱮᱴᱟᱨᱤ ᱜᱟᱹᱰᱤ ᱠᱚᱣᱟᱜ ᱣᱟᱨᱮᱱᱴᱤ ᱵᱟᱵᱚᱫ ᱵᱚᱱ ᱜᱟᱞᱢᱟᱨᱟᱣ ᱞᱮᱜᱮ᱾ ᱵᱟᱨ ᱪᱟᱠᱟ ᱵᱮᱴᱨᱤ ᱜᱟᱹᱰᱤ ᱢᱟᱱᱮ ᱢᱳᱴᱚᱨ ᱥᱟᱭᱠᱮᱞ ᱠᱚᱫᱚ 3 ᱥᱮᱨᱢᱟ ᱵᱟᱝᱠᱷᱟᱱ 20,000 ᱠᱤᱞᱳᱢᱤᱴᱟᱨ ᱦᱟᱹᱵᱤᱡ, ᱢᱟᱱᱮ 20,000 ᱠᱤᱞᱳᱢᱤᱴᱟᱨ ᱦᱟᱹᱵᱤᱡ ᱣᱟᱨᱮᱱᱴᱤ ᱠᱚ ᱮᱢ ᱠᱟᱫᱟ᱾ ᱯᱮ ᱪᱟᱠᱟ ᱵᱮᱴᱟᱨᱤ ᱜᱟᱹᱰᱤ, ᱢᱟᱱᱮ ᱵᱮᱴᱟᱨᱤ ᱨᱤᱠᱥᱟᱹ ᱞᱮᱠᱟᱱᱟᱜ ᱜᱟᱹᱰᱤ ᱠᱚᱫᱚ 3 ᱥᱮᱨᱢᱟ ᱵᱟᱝᱠᱷᱟᱱ 40,000 ᱠᱤᱞᱳᱢᱤᱴᱟᱨ ᱦᱟᱹᱵᱤᱡ ᱣᱟᱨᱮᱱᱴᱤ ᱠᱚ ᱮᱢ ᱠᱟᱫᱟ᱾ ᱯᱮ ᱪᱟᱠᱟ, ᱢᱟᱱᱮ L5 ᱛᱷᱚᱠ ᱨᱮᱱ ᱵᱮᱴᱟᱨᱤ ᱜᱟᱹᱰᱤ ᱠᱚ, ᱡᱟᱦᱟᱸ ᱫᱚ ᱢᱟᱹᱱᱢᱤ ᱥᱮ ᱢᱟᱞᱯᱚᱛᱨᱚ ᱜᱮᱢᱮᱨ ᱤᱫᱤ ᱞᱟᱹᱜᱤᱫ ᱵᱮᱵᱚᱦᱟᱨ ᱜᱟᱱᱚᱜᱼᱟ, ᱚᱱᱟ ᱨᱮᱦᱚᱸ 3 ᱥᱮᱨᱢᱟ ᱵᱟᱝᱠᱷᱟᱱ 80,000 ᱠᱤᱞᱳᱢᱤᱴᱟᱨ, ᱚᱨᱛᱷᱟᱛ 80,000 ᱠᱤᱞᱳᱢᱤᱴᱟᱨ ᱦᱟᱹᱵᱤᱡ ᱣᱟᱨᱮᱱᱴᱤ ᱮᱢ ᱠᱟᱫᱟᱭ᱾ ᱤᱞᱮᱠᱴᱨᱤᱠ ᱢᱳᱵᱤᱞᱤᱴᱤ ᱯᱨᱚᱢᱳᱥᱚᱱᱟᱞ ᱥᱠᱤᱢ 2024 ᱨᱮᱱᱟᱜ ᱠᱟᱹᱢᱤᱦᱚᱨᱟ ᱱᱟᱯᱟᱭ ᱥᱟᱺᱦᱤᱡ ᱯᱟᱨᱚᱢ ᱞᱟᱹᱜᱤᱫ ᱛᱮ ᱦᱮᱵᱷᱤ ᱤᱱᱰᱟᱥᱴᱨᱤᱡᱽ ᱨᱮᱱ ᱥᱮᱠᱨᱮᱴᱟᱨᱤ ᱥᱟᱦᱮᱵᱽ ᱪᱮᱭᱟᱨᱢᱮᱱ ᱞᱮᱠᱟᱛᱮ ᱫᱚᱦᱚ ᱦᱩᱭ ᱞᱮᱱᱟ ᱟᱨ ᱜᱚᱲᱚ ᱞᱟᱹᱜᱤᱫ ᱛᱮ CEO, ᱢᱟᱱᱮ ᱪᱤᱯ ᱮᱠᱡᱤᱠᱤᱭᱩᱴᱤᱵᱷ ᱚᱯᱷᱤᱥᱟᱨ ᱱᱤᱛᱤ ᱟᱭᱳᱜᱽ, ᱯᱷᱤᱱᱟᱱᱥᱤᱭᱟᱞ ᱮᱰᱵᱷᱟᱭᱡᱟᱨ ᱦᱮᱵᱷᱤ ᱤᱱᱰᱟᱥᱴᱨᱤᱡᱽ, ᱥᱮᱠᱨᱮᱴᱟᱨᱤ DPIIT ᱮᱢᱟᱱ ᱮᱢᱟᱱ ᱚᱯᱷᱤᱥᱟᱨ ᱠᱚ ᱫᱚᱦᱚ ᱦᱩᱭ ᱞᱮᱱᱟ᱾ ᱞᱟᱦᱟᱨᱮ ᱞᱟᱹᱭ ᱟᱠᱟᱱ ᱱᱚᱣᱟ ᱯᱨᱚᱠᱚᱞᱯᱚ ᱨᱮ ᱵᱮᱴᱟᱨᱤ ᱜᱟᱹᱰᱤ ᱵᱮᱱᱟᱣᱤᱡ, ᱵᱮᱴᱟᱨᱤ ᱜᱟᱹᱰᱤ ᱟᱠᱷᱨᱤᱧᱤᱡ ᱟᱨ ᱵᱮᱴᱟᱨᱤ ᱜᱟᱹᱰᱤ ᱠᱤᱨᱤᱧᱤᱡ ᱥᱟᱱᱟᱢ ᱦᱚᱲ ᱜᱮ ᱱᱚᱣᱟ ᱯᱨᱚᱠᱚᱞᱯᱚ ᱨᱮᱱᱟᱜ ᱥᱩᱵᱤᱫᱷᱟ ᱠᱚ ᱧᱟᱢᱟ᱾ ᱟᱫᱚ ᱵᱮᱴᱟᱨᱤ ᱜᱟᱹᱰᱤ ᱵᱮᱱᱟᱣᱤᱡ ᱠᱚ ᱵᱟᱠᱷᱨᱟ ᱛᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱱᱩᱠᱩ ᱜᱟᱹᱰᱤ ᱵᱮᱱᱟᱣᱤᱡ ᱠᱳᱢᱯᱟᱱᱤ ᱠᱚᱫᱚ OEM, ᱚᱨᱛᱷᱟᱛ ᱚᱨᱤᱡᱤᱱᱟᱞ ᱤᱠᱩᱭᱤᱯᱢᱮᱱᱴ ᱢᱮᱱᱩᱯᱷᱮᱠᱪᱟᱨᱟᱨ ᱦᱤᱥᱟᱹᱵ ᱛᱮ ᱢᱤᱱᱤᱥᱴᱨᱤ ᱚᱯᱷ ᱦᱮᱵᱷᱤ ᱤᱱᱰᱟᱥᱴᱨᱤᱡᱽ ᱵᱷᱟᱨᱚᱛ ᱥᱚᱨᱠᱟᱨ ᱴᱷᱮᱱ ᱧᱩᱛᱩᱢ ᱚᱞ ᱦᱚᱪᱚ ᱦᱩᱭᱩᱜ ᱛᱟᱠᱚᱣᱟ᱾ ᱱᱚᱣᱟ ᱨᱮᱡᱤᱥᱴᱨᱮᱥᱚᱱ ᱥᱚᱢᱚᱭ ᱮᱯᱞᱤᱠᱮᱥᱚᱱ ᱯᱷᱚᱨᱢ ᱥᱚᱦᱚ ᱠᱳᱢᱯᱟᱱᱤᱭᱟᱜ ᱨᱮᱡᱤᱥᱴᱨᱮᱥᱚᱱ ᱥᱟᱨᱴᱤᱯᱷᱤᱠᱮᱴ, ᱵᱟᱱᱤᱡᱽ licence, GST registration certificate, PAN card, CMVR 1989 certificate ᱮᱢᱟᱱ ᱮᱢᱟᱱ ᱠᱟᱜᱚᱡᱽ ᱯᱚᱛᱨᱚ ᱠᱚ ᱡᱚᱢᱟ ᱦᱩᱭᱩᱜ ᱛᱟᱠᱚᱣᱟ᱾ ᱥᱟᱱᱟᱢ ᱠᱟᱜᱚᱡᱽ ᱯᱚᱛᱨᱚ ᱴᱷᱤᱠ ᱛᱟᱦᱮᱸ ᱞᱮᱱᱠᱷᱟᱱ ᱜᱟᱹᱰᱤ ᱵᱮᱱᱟᱣ ᱠᱳᱢᱯᱟᱱᱤ ᱠᱚᱫᱚ ᱢᱤᱱᱤᱥᱴᱨᱤ ᱚᱯᱷ ᱦᱮᱵᱷᱤ ᱤᱱᱰᱟᱥᱴᱨᱤᱡᱽ ᱨᱮ OEM ᱦᱤᱥᱟᱹᱵ ᱛᱮ ᱧᱩᱛᱩᱢ ᱚᱞ ᱦᱚᱪᱚ ᱫᱟᱲᱮᱭᱟᱜᱼᱟ ᱠᱚ᱾ ᱚᱱᱟ ᱛᱟᱭᱱᱚᱢ ᱵᱮᱴᱟᱨᱤ ᱜᱟᱹᱰᱤ ᱵᱮᱱᱟᱣ ᱠᱟᱛᱮᱫ ᱥᱚᱨᱠᱟᱨ ᱢᱚᱱᱳᱱᱤᱛᱚ ᱴᱮᱥᱴᱤᱝ ᱮᱡᱮᱱᱥᱤ ᱟᱛᱮᱫ ᱥᱟᱱᱟᱢ ᱜᱟᱹᱰᱤᱭᱟᱜ ᱥᱟᱨᱴᱤᱯᱷᱤᱠᱮᱴ ᱦᱟᱛᱟᱣ ᱯᱚᱨᱮ ᱚᱱᱟ ᱜᱟᱹᱰᱤ ᱠᱚᱫᱚ EMPS ᱯᱨᱚᱠᱚᱞᱯᱚ ᱨᱮ ᱟᱠᱷᱨᱤᱧ ᱨᱮ ᱥᱩᱵᱤᱫᱷᱟ ᱠᱚ ᱧᱟᱢᱟ᱾ ᱱᱚᱰᱮ ᱞᱟᱹᱭ ᱨᱮᱱᱟᱜ ᱜᱮ, ᱜᱟᱹᱰᱤ ᱵᱮᱱᱟᱣ ᱠᱳᱢᱯᱟᱱᱤ ᱠᱚ ᱥᱮ OEM ᱠᱚᱫᱚ ᱟᱫᱷᱩᱱᱤᱠ ᱟᱨ ᱢᱚᱡᱽ ᱵᱮᱴᱟᱨᱤ ᱵᱮᱵᱚᱦᱟᱨ ᱦᱩᱭᱩᱜ ᱛᱟᱠᱚᱣᱟ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, lithium polymer, lithium iron phosphate, lithium cobalt oxide, lithium titanate ᱮᱢᱟᱱ ᱵᱮᱴᱟᱨᱤ ᱠᱚ ᱵᱮᱵᱚᱦᱟᱨ ᱜᱟᱱᱚᱜᱼᱟ᱾ ᱟᱨᱦᱚᱸ ᱜᱟᱹᱰᱤ ᱨᱮᱱᱟᱜ ᱵᱨᱮᱠᱤᱝ ᱥᱤᱥᱴᱮᱢ, ᱤᱧᱡᱤᱱ ᱪᱟᱹᱞᱩ ᱵᱚᱱᱫᱚ ᱵᱮᱵᱚᱥᱛᱷᱟ, ᱵᱮᱴᱟᱨᱤ ᱪᱟᱨᱡᱽ ᱨᱮᱱᱟᱜ ᱵᱮᱵᱚᱥᱛᱷᱟ, ᱟᱨᱦᱚᱸ ᱮᱢᱚᱱ ᱮᱢᱟᱱ ᱵᱮᱵᱚᱥᱛᱷᱟ ᱧᱮᱞ ᱠᱟᱛᱮᱫ ᱥᱮ ᱛᱩᱢᱟᱹᱞ ᱠᱟᱛᱮᱫ ᱴᱮᱥᱴᱤᱝ ᱮᱡᱮᱱᱥᱤ ᱫᱚ ᱯᱷᱤᱴ ᱥᱟᱨᱴᱤᱯᱷᱤᱠᱮᱴ ᱠᱚ ᱮᱢᱟ᱾ ᱱᱚᱣᱟ ᱴᱮᱥᱴᱤᱝ ᱮᱡᱮᱱᱥᱤ ᱨᱮ ᱥᱮᱞᱮᱫ ᱟᱠᱟᱱ ᱢᱚᱦᱟᱨᱟᱥᱴᱨᱚ ᱯᱩᱱᱮ ᱨᱮᱱ ARAI, Automotive Research Association of India, Haryana ᱨᱮᱱ ᱢᱟᱱᱮᱥᱟᱨ ᱨᱮᱱ ICAT, International Centre for Automotive Technology, Tamil Nadu Chennai ᱨᱮᱱ GARC, Global Automotive Research Centre, Madhya Pradesh Indore ᱨᱮᱱ NATRAX, National Automotive Test Tracks, ᱱᱩᱠᱩ ᱢᱮᱱᱟᱜ ᱠᱚᱣᱟ᱾ ᱜᱟᱹᱰᱤ ᱵᱮᱱᱟᱣ ᱠᱳᱢᱯᱟᱱᱤ ᱥᱮ OEM ᱠᱚᱫᱚ 120 ᱫᱤᱱ ᱵᱷᱤᱛᱤᱨ ᱨᱮ ᱥᱚᱨᱠᱟᱨ ᱴᱷᱮᱱ ᱴᱟᱠᱟ ᱨᱩᱣᱟᱹᱲ ᱧᱟᱢ ᱞᱟᱹᱜᱤᱫ ᱛᱮ ᱫᱚᱨᱠᱷᱟᱥᱛᱚ ᱦᱩᱭᱩᱜ ᱛᱟᱠᱚᱣᱟ᱾ OEM ᱠᱚᱫᱚ ᱜᱟᱹᱰᱤ ᱵᱮᱱᱟᱣ ᱛᱟᱭᱱᱚᱢ ᱟᱠᱷᱨᱤᱧ ᱞᱟᱹᱜᱤᱫ ᱰᱤᱞᱟᱨ ᱴᱷᱮᱱ ᱠᱚ ᱵᱷᱮᱡᱟᱭᱟ᱾ ᱟᱫᱚ ᱵᱮᱴᱟᱨᱤ ᱜᱟᱹᱰᱤ ᱟᱠᱷᱨᱤᱧ ᱥᱮ ᱰᱤᱞᱟᱨ ᱵᱟᱠᱷᱨᱟᱛᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱵᱮᱴᱟᱨᱤ ᱜᱟᱹᱰᱤ ᱟᱠᱷᱨᱤᱧ ᱛᱟᱭᱱᱚᱢ ᱰᱤᱞᱟᱨ ᱠᱚᱫᱚ ᱜᱟᱹᱰᱤ ᱠᱤᱨᱤᱧ ᱟᱠᱟᱫ ᱢᱟᱹᱱᱢᱤ ᱠᱚᱣᱟᱜ ᱥᱟᱱᱟᱢ ᱠᱟᱜᱚᱡᱽ ᱯᱚᱛᱨᱚ 5 ᱥᱮᱨᱢᱟ ᱦᱟᱹᱵᱤᱡ ᱵᱷᱟᱹᱜᱤ ᱞᱮᱠᱟ ᱫᱚᱦᱚ ᱦᱩᱭᱩᱜ ᱛᱟᱠᱚᱣᱟ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱜᱟᱹᱰᱤ ᱠᱤᱨᱤᱧ ᱟᱠᱟᱫ ᱥᱟᱱᱟᱢᱟᱜ ᱟᱫᱷᱟᱨ, ᱵᱟᱝᱠᱷᱟᱱ ᱯᱮᱱ, ᱵᱟᱝᱠᱷᱟᱱ ᱵᱷᱳᱴᱟᱨ ᱨᱮᱱᱟᱜ ᱪᱷᱚᱵᱤ, ᱢᱳᱵᱟᱭᱤᱞ ᱱᱟᱢᱵᱟᱨ, ᱤᱢᱮᱞ ID, ᱜᱟᱹᱰᱤᱭᱟᱜ ᱨᱮᱡᱤᱥᱴᱨᱮᱥᱚᱱ ᱱᱟᱢᱵᱟᱨ, ᱤᱱᱵᱷᱚᱭᱮᱥ ᱥᱚᱦᱚ ᱟᱹᱰᱤ ᱟᱭᱢᱟ ᱰᱚᱠᱩᱢᱮᱱᱴ ᱟᱠᱚ ᱥᱟᱶᱛᱮ ᱥᱟᱢᱴᱟᱣ ᱠᱟᱛᱮ ᱫᱚᱦᱚ ᱦᱩᱭᱩᱜ ᱛᱟᱠᱚᱣᱟ᱾ ᱰᱤᱞᱟᱨ ᱠᱚ ᱜᱟᱹᱰᱤ ᱟᱠᱷᱨᱤᱧ ᱛᱟᱭᱱᱚᱢ ᱫᱤᱱᱟᱹᱢ ᱦᱤᱞᱳᱜ ᱜᱮ OEM ᱴᱷᱮᱱ ᱨᱤᱯᱳᱨᱴ ᱵᱷᱮᱡᱟᱭ ᱦᱩᱭᱩᱜ ᱛᱟᱠᱚᱣᱟ ᱟᱨ ᱪᱟᱸᱫᱚ ᱨᱮ ᱢᱤᱫ ᱫᱷᱟᱣ ᱴᱟᱠᱟ ᱧᱟᱢ ᱨᱩᱣᱟᱹᱲ ᱞᱟᱹᱜᱤᱫ ᱛᱮ ᱫᱚᱨᱠᱷᱟᱥᱛᱚ ᱠᱚ ᱵᱷᱮᱡᱟᱭᱟ᱾ ᱛᱚᱵᱮ ᱱᱚᱣᱟ ᱫᱚᱨᱠᱷᱟᱥᱛᱚ 3 ᱪᱟᱸᱫᱚ ᱵᱷᱤᱛᱤᱨ ᱨᱮ ᱠᱚᱨᱟᱣ ᱜᱮ ᱞᱟᱹᱠᱛᱤ ᱜᱮᱭᱟ᱾ ᱢᱤᱱᱤᱥᱴᱨᱤ ᱚᱯᱷ ᱦᱮᱵᱤ ᱤᱱᱰᱟᱥᱴᱨᱤ ᱱᱚᱣᱟ ᱥᱟᱱᱟᱢ ᱠᱟᱹᱢᱤ ᱠᱚ ᱧᱮᱞ ᱦᱩᱫᱤᱥᱟᱭ, ᱫᱚᱨᱠᱟᱨ ᱞᱮᱠᱟᱛᱮ ᱱᱤᱭᱚᱢ ᱨᱮᱦᱚᱸ ᱵᱚᱫᱚᱞᱮ ᱟᱹᱜᱩᱭᱟᱭ᱾ ᱜᱟᱹᱰᱤ ᱛᱮᱭᱟᱨ ᱠᱳᱢᱯᱟᱱᱤ, OEM, ᱥᱮ ᱜᱟᱹᱰᱤ ᱟᱠᱷᱨᱤᱧ ᱰᱤᱞᱟᱨ ᱴᱷᱮᱱ 5 ᱥᱮᱨᱢᱟ ᱦᱟᱹᱵᱤᱡ ᱜᱟᱹᱰᱤ ᱟᱠᱷᱨᱤᱧ ᱵᱟᱠᱷᱨᱟᱛᱮ ᱥᱟᱱᱟᱢ ᱠᱟᱜᱚᱡᱽ ᱯᱚᱛᱨᱚ ᱫᱚᱦᱚ ᱞᱟᱹᱠᱛᱤ ᱜᱮᱭᱟ, ᱠᱟᱨᱚᱱ ᱡᱚᱠᱷᱚᱱ ᱜᱮ ᱢᱤᱱᱤᱥᱴᱨᱤ ᱠᱷᱚᱱ ᱱᱚᱣᱟ ᱠᱟᱜᱚᱡᱽ ᱯᱚᱛᱨᱚ ᱠᱚ ᱛᱚᱛᱛᱚ ᱛᱚᱞᱟᱥ ᱦᱩᱭ ᱫᱟᱲᱮᱭᱟᱜᱼᱟ᱾ ᱵᱮᱴᱟᱨᱤ ᱜᱟᱹᱰᱤ ᱵᱮᱱᱟᱣ ᱥᱮ ᱟᱠᱷᱨᱤᱧ ᱫᱩᱨᱱᱤᱛᱤ ᱟᱴᱠᱟᱣ ᱞᱟᱹᱜᱤᱫ ᱛᱮ ᱜᱟᱹᱰᱤ ᱛᱮᱭᱟᱨ ᱠᱳᱢᱯᱟᱱᱤ ᱥᱮ OEM ᱠᱚ ᱤᱱᱴᱤᱜᱨᱤᱴᱤ ᱯᱮᱠᱴ A R integrity ᱯᱮᱠᱴ B ᱵᱟᱨᱭᱟ ᱯᱷᱚᱨᱢᱟᱴ ᱨᱮ ᱟᱱᱰᱟᱨᱴᱮᱠᱤᱝ ᱮᱢ ᱦᱩᱭᱩᱜ ᱛᱟᱠᱚᱣᱟ᱾ ᱱᱚᱣᱟ ᱦᱩᱫᱤᱥ ᱨᱮ ᱡᱟᱦᱟᱱᱟᱜ ᱮᱴᱠᱮᱴᱚᱬᱮ ᱢᱤᱱᱤᱥᱴᱨᱤ ᱚᱯᱷ ᱦᱮᱵᱤ ᱤᱱᱰᱟᱥᱴᱨᱤ ᱨᱮᱱ ᱠᱚᱢᱤᱴᱤ ᱥᱤᱫᱽᱫᱷᱟᱱᱛᱚ ᱠᱚ ᱦᱟᱛᱟᱣᱟᱭ᱾ ᱢᱚᱛ ᱵᱤᱨᱳᱫᱷ ᱛᱟᱦᱮᱸ ᱞᱮᱱᱠᱷᱟᱱ ᱢᱤᱱᱤᱥᱴᱨᱤ ᱚᱯᱷ ᱦᱮᱵᱤ ᱤᱱᱰᱟᱥᱴᱨᱤ ᱨᱮᱱ ᱮᱰᱤᱥᱚᱱᱟᱞ ᱵᱟ ᱡᱚᱭᱮᱱᱴ ᱥᱮᱠᱨᱮᱴᱟᱨᱤᱭᱟᱜ ᱥᱤᱫᱽᱫᱷᱟᱱᱛᱚ ᱜᱮ ᱢᱟᱱᱟᱣ ᱵᱟᱛᱟᱣ ᱦᱩᱭᱩᱜᱼᱟ᱾ 2024 ᱨᱮᱱᱟᱜ 30 ᱥᱮᱯᱴᱮᱢᱵᱚᱨ ᱨᱮ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ ᱥᱮ ᱵᱤᱡᱽᱞᱤ ᱜᱟᱹᱰᱤ ᱩᱫᱽᱜᱟᱹᱣ ᱦᱩᱫᱤᱥ ᱢᱩᱪᱟᱹᱫ ᱥᱟᱶ ᱥᱟᱶᱛᱮ ᱵᱷᱟᱨᱚᱛ ᱥᱚᱨᱠᱟᱨ ᱨᱮᱱ Ministry of Heavy Industries September ᱨᱮᱱᱟᱜ 29 ᱛᱟᱹᱨᱤᱠᱷ ᱨᱮ ᱟᱨ ᱢᱤᱫᱴᱟᱝ ᱱᱟᱣᱟ ᱯᱨᱚᱠᱚᱞᱯᱚᱭ ᱩᱪᱷᱟᱹᱱ ᱠᱮᱫᱟᱭ, ᱡᱟᱦᱟᱸ ᱫᱚ PM Electric Drive Revolution in Innovative Vehicle Enhancement, ᱦᱚᱯᱚᱱ ᱠᱟᱛᱮ ᱞᱟᱹᱭ ᱞᱮᱠᱷᱟᱱ ᱫᱚ PM E-DRIVE᱾ ᱱᱚᱣᱟ ᱦᱩᱫᱤᱥ ᱫᱚᱭ ᱞᱟᱹᱭ ᱠᱟᱫᱟᱭ EMPS 2024 ᱨᱮᱱᱟᱜ ᱜᱮ ᱥᱟᱢᱟᱝ ᱨᱮᱱᱟᱜ ᱠᱟᱹᱢᱤᱦᱚᱨᱟ᱾ PM E-DRIVE ᱨᱮ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ ᱠᱷᱚᱱ ᱦᱚᱸ ᱟᱨᱦᱚᱸ ᱰᱷᱮᱨ ᱴᱟᱠᱟ ᱱᱚᱣᱟ ᱨᱮ ᱵᱚᱨᱟᱫᱽᱫᱚ ᱦᱩᱭᱱᱟ᱾ ᱟᱨᱦᱚᱸ ᱰᱷᱮᱨ ᱵᱮᱴᱟᱨᱤ ᱜᱟᱹᱰᱤ ᱥᱟᱫᱷᱟᱨᱚᱱ ᱢᱟᱹᱱᱢᱤ ᱞᱟᱹᱜᱤᱫ ᱛᱮ ᱟᱹᱜᱩ ᱥᱚᱫᱚᱨ ᱱᱟ᱾ EMPS 2024 ᱨᱮ ᱡᱟᱦᱟᱸ ᱡᱟᱦᱟᱸ ᱠᱚᱢᱛᱤ ᱛᱟᱦᱮᱸ ᱠᱟᱱᱟ, ᱥᱟᱱᱟᱢᱟᱜ ᱱᱚᱰᱮ ᱥᱚᱢᱟᱫᱷᱟᱱ ᱟᱛᱮ ᱩᱫᱽᱜᱟᱹᱣ ᱦᱩᱫᱤᱥ ᱢᱩᱪᱟᱹᱫ ᱥᱟᱶ ᱥᱟᱶᱛᱮ ᱵᱷᱟᱨᱚᱛ ᱥᱚᱨᱠᱟᱨ ᱨᱮᱱ ᱢᱤᱱᱤᱥᱴᱨᱤ ᱚᱯᱷ ᱦᱮᱵᱤ ᱤᱱᱰᱟᱥᱴᱨᱤᱡ ᱥᱮᱯᱴᱮᱢᱵᱚᱨ ᱨᱮᱱᱟᱜ 29 ᱛᱟᱹᱨᱤᱠᱷ ᱨᱮ ᱟᱨ ᱢᱤᱫᱴᱟᱝ ᱱᱟᱣᱟ ᱯᱨᱚᱠᱚᱞᱯᱚᱭ ᱩᱪᱷᱟᱹᱱ ᱠᱮᱫᱟᱭ, ᱡᱟᱦᱟᱸ ᱫᱚ PM Electric Drive Revolution in Innovative Vehicle Enhancement, ᱦᱚᱯᱚᱱ ᱠᱟᱛᱮ ᱞᱟᱹᱭ ᱞᱮᱠᱷᱟᱱ ᱫᱚ PM E-DRIVE᱾ ᱱᱚᱣᱟ ᱦᱩᱫᱤᱥ ᱫᱚᱭ ᱞᱟᱹᱭ ᱠᱟᱫᱟᱭ EMPS 2024 ᱨᱮᱱᱟᱜ ᱜᱮ ᱥᱟᱢᱟᱝ ᱨᱮᱱᱟᱜ ᱠᱟᱹᱢᱤᱦᱚᱨᱟ᱾ PM E-DRIVE ᱨᱮ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ ᱠᱷᱚᱱ ᱦᱚᱸ ᱟᱨᱦᱚᱸ ᱰᱷᱮᱨ ᱴᱟᱠᱟ ᱱᱚᱣᱟ ᱨᱮ ᱵᱚᱨᱟᱫᱽᱫᱚ ᱦᱩᱭᱱᱟ᱾ ᱟᱨᱦᱚᱸ ᱰᱷᱮᱨ ᱵᱮᱴᱟᱨᱤ ᱜᱟᱹᱰᱤ ᱥᱟᱫᱷᱟᱨᱚᱱ ᱢᱟᱹᱱᱢᱤ ᱞᱟᱹᱜᱤᱫ ᱛᱮ ᱟᱹᱜᱩ ᱥᱚᱫᱚᱨ ᱱᱟ᱾ EMPS 2024 ᱨᱮ ᱡᱟᱦᱟᱸ ᱡᱟᱦᱟᱸ ᱠᱚᱢᱛᱤ ᱛᱟᱦᱮᱸ ᱠᱟᱱᱟ, ᱥᱟᱱᱟᱢᱟᱜ ᱱᱚᱰᱮ ᱥᱚᱢᱟᱫᱷᱟᱱ ᱟᱛᱮ ᱩᱫᱽᱜᱟᱹᱣ ᱦᱩᱫᱤᱥ ᱢᱩᱪᱟᱹᱫ ᱥᱟᱶ ᱥᱟᱶᱛᱮ ᱵᱷᱟᱨᱚᱛ ᱥᱚᱨᱠᱟᱨ ᱨᱮᱱ ᱢᱤᱱᱤᱥᱴᱨᱤ ᱚᱯᱷ ᱦᱮᱵᱤ ᱤᱱᱰᱟᱥᱴᱨᱤᱡ ᱥᱮᱯᱴᱮᱢᱵᱚᱨ ᱨᱮᱱᱟᱜ 29 ᱛᱟᱹᱨᱤᱠᱷ ᱨᱮ ᱟᱨ ᱢᱤᱫᱴᱟᱝ ᱱᱟᱣᱟ ᱯᱨᱚᱠᱚᱞᱯᱚᱭ ᱩᱪᱷᱟᱹᱱ ᱠᱮᱫᱟᱭ, ᱡᱟᱦᱟᱸ ᱫᱚ PM Electric Drive Revolution in Innovative Vehicle Enhancement, ᱦᱚᱯᱚᱱ ᱠᱟᱛᱮ ᱞᱟᱹᱭ ᱞᱮᱠᱷᱟᱱ ᱫᱚ PM E-DRIVE᱾ ᱱᱚᱣᱟ ᱦᱩᱫᱤᱥ ᱫᱚᱭ ᱞᱟᱹᱭ ᱠᱟᱫᱟᱭ EMPS 2024 ᱨᱮᱱᱟᱜ ᱜᱮ ᱥᱟᱢᱟᱝ ᱨᱮᱱᱟᱜ ᱠᱟᱹᱢᱤᱦᱚᱨᱟ᱾ PM E-DRIVE ᱨᱮ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ ᱠᱷᱚᱱ ᱦᱚᱸ ᱟᱨᱦᱚᱸ ᱰᱷᱮᱨ ᱴᱟᱠᱟ ᱱᱚᱣᱟ ᱨᱮ ᱵᱚᱨᱟᱫᱽᱫᱚ ᱦᱩᱭᱱᱟ᱾ ᱟᱨᱦᱚᱸ ᱰᱷᱮᱨ ᱵᱮᱴᱟᱨᱤ ᱜᱟᱹᱰᱤ ᱥᱟᱫᱷᱟᱨᱚᱱ ᱢᱟᱹᱱᱢᱤ ᱞᱟᱹᱜᱤᱫ ᱛᱮ ᱟᱹᱜᱩ ᱥᱚᱫᱚᱨ ᱱᱟ᱾ EMPS 2024 ᱨᱮ ᱡᱟᱦᱟᱸ ᱡᱟᱦᱟᱸ ᱠᱚᱢᱛᱤ ᱛᱟᱦᱮᱸ ᱠᱟᱱᱟ, ᱥᱟᱱᱟᱢᱟᱜ ᱱᱚᱰᱮ ᱥᱚᱢᱟᱫᱷᱟᱱ ᱟᱛᱮ ᱦᱟᱹᱵᱤᱡ ᱚᱱᱟ ᱨᱮᱫᱚ ᱯᱨᱚᱛᱤ ᱠᱤᱞᱳᱣᱟᱴ ᱟᱣᱟᱨ ᱨᱮ 10,000, ᱢᱟᱱᱮ 10,000 ᱴᱟᱠᱟ ᱜᱚᱲᱚᱭ ᱧᱟᱢᱟᱭ ᱟᱨ ᱢᱤᱫᱴᱟᱝ ᱛᱟᱞᱟᱢᱟᱞᱟ ᱵᱮᱴᱟᱨᱤ ᱵᱟᱥ ᱨᱮ ᱥᱚᱨᱵᱳᱪᱪᱚ 25,000 ᱥᱮ 25 ᱞᱟᱠᱷ ᱴᱟᱠᱟ ᱦᱟᱹᱵᱤᱡ ᱥᱚᱨᱠᱟᱨᱤ ᱜᱚᱲᱚᱭ ᱧᱟᱢᱟᱭ᱾ ᱦᱚᱯᱚᱱ ᱵᱟᱥ ᱨᱮᱫᱚ, ᱡᱟᱦᱟᱸ ᱠᱚᱫᱚ 6 ᱠᱷᱚᱱᱟᱜ 8 ᱢᱤᱴᱟᱨ ᱦᱟᱹᱵᱤᱡ ᱡᱷᱟᱹᱞ ᱜᱮᱭᱟ, ᱚᱱᱟ ᱨᱮᱫᱚ ᱠᱤᱞᱳᱣᱟᱴ ᱟᱣᱟᱨ ᱦᱤᱥᱟᱹᱵ ᱛᱮ ᱯᱨᱚᱛᱤ 10,000, ᱢᱟᱱᱮ ᱯᱨᱚᱛᱤ ᱠᱤᱞᱳᱣᱟᱴ ᱟᱣᱟᱨ ᱨᱮ 10,000 ᱴᱟᱠᱟ ᱧᱟᱢᱚᱜᱼᱟ᱾ ᱱᱚᱣᱟ ᱨᱮ ᱢᱤᱫᱴᱟᱝ ᱵᱮᱴᱟᱨᱤ ᱛᱮ ᱪᱟᱞᱟᱣ ᱦᱚᱯᱚᱱ ᱵᱟᱥ ᱠᱤᱨᱤᱧ ᱨᱮᱫᱚ 20,000 ᱥᱮ 20 ᱞᱟᱠᱷ ᱴᱟᱠᱟ ᱦᱟᱹᱵᱤᱡ ᱥᱚᱨᱠᱟᱨᱤ ᱜᱚᱲᱚ ᱧᱟᱢᱚᱜᱼᱟ᱾ ᱢᱮᱱᱠᱷᱟᱱ ᱵᱮᱴᱟᱨᱤ ᱵᱟᱥ ᱠᱤᱨᱤᱧ ᱞᱟᱹᱜᱤᱫ ᱛᱮ ᱜᱚᱲᱚ ᱫᱚ ᱢᱤᱫ ᱥᱟᱝ ᱛᱮᱫᱚ ᱵᱟᱝ ᱧᱟᱢᱚᱜᱼᱟ᱾ ᱥᱟᱭᱠᱟᱲᱟ 20 ᱧᱟᱢᱚᱜᱼᱟ ᱥᱟᱯᱞᱟᱭ ᱚᱨᱰᱟᱨ ᱛᱟᱭᱱᱚᱢ, ᱥᱟᱭᱠᱟᱲᱟ 30 ᱧᱟᱢᱚᱜᱼᱟ ᱵᱟᱥ ᱪᱟᱞᱟᱣ ᱮᱦᱚᱵ ᱛᱟᱭᱱᱚᱢ, ᱵᱟᱹᱠᱤ 2% 25 ᱧᱟᱢᱚᱜᱼᱟ 6 ᱪᱟᱸᱫᱚ ᱵᱟᱥ ᱪᱟᱞᱟᱣ ᱛᱟᱭᱱᱚᱢ᱾ ᱢᱩᱪᱟᱹᱫ ᱨᱮᱱᱟᱜ 25% ᱧᱟᱢᱚᱜᱼᱟ ᱵᱟᱥ ᱪᱟᱞᱟᱣ ᱨᱮᱱᱟᱜ 18 ᱪᱟᱸᱫᱚ ᱥᱮ 18 ᱢᱟᱥ ᱛᱟᱭᱱᱚᱢ᱾ ᱵᱮᱴᱟᱨᱤ ᱵᱟᱥ ᱠᱚᱫᱚ ᱮᱦᱚᱵ ᱨᱮ ᱫᱤᱞᱞᱤ, ᱢᱩᱢᱵᱟᱭ, ᱠᱳᱞᱠᱟᱛᱟ, ᱪᱮᱱᱱᱟᱭ, ᱟᱦᱢᱮᱫᱟᱵᱟᱫᱽ, ᱥᱩᱨᱟᱴ, ᱵᱮᱝᱜᱟᱞᱩᱨ, ᱯᱩᱱᱮ ᱟᱨ ᱦᱟᱭᱫᱨᱟᱵᱟᱫᱽ, ᱱᱚᱣᱟ ᱟᱨᱮ ᱜᱟᱱ ᱵᱟᱡᱟᱨ ᱥᱚᱦᱚᱨ ᱞᱟᱹᱜᱤᱫ ᱠᱤᱨᱤᱧ ᱥᱮ ᱜᱚᱲᱚ ᱧᱟᱢᱚᱜᱼᱟ, ᱡᱟᱦᱟᱸ ᱠᱚᱨᱮ 40,000 ᱪᱮᱛᱟᱱ ᱨᱮ ᱢᱟᱹᱱᱢᱤ ᱠᱚ ᱛᱟᱦᱮᱱᱟ᱾ ᱱᱟᱣᱟ PM E-DRIVE ᱯᱨᱚᱠᱚᱞᱯᱚ ᱨᱮᱫᱚ ᱥᱚᱨᱠᱟᱨ ᱠᱷᱚᱱ ᱜᱚᱲᱚ ᱥᱚᱦᱚᱡ ᱟᱨ ᱥᱚᱴᱷᱤᱠ ᱛᱮ ᱧᱟᱢ ᱞᱟᱹᱜᱤᱫ ᱛᱮ ᱤ-ᱵᱷᱟᱣᱪᱟᱨ ᱨᱮᱱᱟᱜ ᱵᱮᱵᱚᱥᱛᱷᱟ ᱟᱹᱜᱩ ᱟᱠᱟᱱᱟ᱾ ᱣᱟᱨᱮᱱᱴᱤ ᱵᱟᱵᱚᱫ ᱞᱟᱹᱭ ᱞᱮᱠᱷᱟᱱ, ᱱᱚᱣᱟ ᱨᱮ EMPS 2024 ᱯᱨᱚᱠᱚᱞᱯᱚ ᱞᱮᱠᱟᱜᱮ ᱫᱚᱦᱚ ᱢᱮᱱᱟᱜᱼᱟ᱾ ᱱᱟᱣᱟ ᱵᱮᱴᱟᱨᱤ ᱜᱟᱹᱰᱤ, ᱢᱟᱱᱮ ᱵᱮᱴᱟᱨᱤ ᱴᱨᱟᱠ ᱵᱟ ᱵᱮᱴᱟᱨᱤ ᱛᱮ ᱪᱟᱞᱟᱣ ᱮᱢᱵᱩᱞᱮᱱᱥ ᱞᱟᱹᱜᱤᱫ ᱛᱮᱦᱚᱸ ᱱᱤᱛᱚᱜ ᱦᱟᱹᱵᱤᱡ ᱩᱪᱷᱟᱹᱱ ᱵᱟᱝ ᱦᱩᱭ ᱟᱠᱟᱱᱟ᱾ ᱛᱟᱭᱚᱢ ᱫᱟᱨᱟᱢ ᱱᱚᱣᱟ ᱠᱷᱚᱵᱚᱨ ᱠᱚ ᱧᱟᱢᱚᱜᱼᱟ᱾ PM E-DRIVE ᱩᱫᱽᱜᱟᱹᱣ ᱛᱟᱞᱟᱛᱮ 22,100 ᱥᱮ 22,000 ᱯᱷᱟᱥᱴ ᱵᱮᱴᱟᱨᱤ ᱪᱟᱨᱡᱤᱝ ᱥᱴᱮᱥᱚᱱ ᱵᱮᱱᱟᱣ ᱨᱮ ᱜᱚᱲᱚ ᱧᱟᱢᱚᱜᱼᱟ, ᱯᱩᱱ ᱪᱟᱠᱟ ᱵᱮᱴᱟᱨᱤ ᱜᱟᱹᱰᱤ ᱪᱟᱨᱡᱤᱝ ᱞᱟᱹᱜᱤᱫ ᱛᱮ᱾ 1,800 ᱥᱮ 1,800 ᱴᱤ ᱯᱷᱟᱥᱴ ᱵᱮᱴᱟᱨᱤ ᱪᱟᱨᱡᱤᱝ ᱥᱴᱮᱥᱚᱱ ᱛᱮᱭᱟᱨ ᱛᱮ ᱜᱚᱲᱚ ᱧᱟᱢᱚᱜᱼᱟ ᱵᱮᱴᱟᱨᱤ ᱵᱟᱥ ᱜᱟᱹᱰᱤ ᱪᱟᱨᱡᱽ ᱠᱷᱟᱹᱛᱤᱨ ᱛᱮ, ᱟᱨ ᱵᱟᱨ ᱥᱮ ᱯᱮ ᱪᱟᱠᱟ ᱵᱮᱴᱟᱨᱤ ᱜᱟᱹᱰᱤ ᱪᱟᱨᱡᱽ ᱞᱟᱹᱜᱤᱫ ᱛᱮ 48,400, ᱚᱨᱛᱷᱟᱛ 48,400 ᱴᱤ ᱯᱷᱟᱥᱴ ᱪᱟᱨᱡᱤᱝ ᱥᱴᱮᱥᱚᱱ ᱛᱮᱭᱟᱨ ᱛᱮ ᱜᱚᱲᱚ ᱧᱟᱢᱚᱜᱼᱟ᱾ PM E-DRIVE ᱩᱫᱽᱜᱟᱹᱣ ᱨᱮ 2,000 ᱠᱳᱴᱤ ᱥᱮ 12,000 ᱠᱳᱴᱤ ᱴᱟᱠᱟ ᱵᱚᱨᱟᱫᱫᱚ ᱦᱩᱭ ᱟᱠᱟᱱᱟ᱾ ᱴᱮᱥᱴᱤᱝ ᱮᱡᱮᱱᱥᱤ ᱠᱚ ᱟᱨᱦᱚᱸ ᱩᱛᱥᱟᱦᱚ ᱮᱢ ᱞᱟᱹᱜᱤᱫ ᱛᱮ 780 ᱠᱳᱴᱤ ᱥᱮ 780 ᱠᱳᱴᱤ ᱴᱟᱠᱟ ᱵᱚᱨᱟᱫᱫᱚ ᱟᱠᱟᱱᱟ᱾ ᱱᱚᱣᱟ ᱩᱫᱽᱜᱟᱹᱣ ᱵᱮᱵᱚᱦᱟᱨ ᱛᱮ ᱵᱟᱹᱱᱤᱡᱽ ᱞᱟᱹᱜᱤᱫ ᱵᱮᱴᱟᱨᱤ ᱜᱟᱹᱰᱤ, ᱴᱨᱟᱠ, ᱵᱟᱥ, ᱵᱟᱭᱤᱠ ᱵᱟᱡᱟᱨ ᱨᱮᱱᱟᱜ ᱵᱮᱴᱟᱨᱤ ᱜᱟᱹᱰᱤ ᱟᱠᱷᱨᱤᱧ ᱫᱚᱠᱟᱱ ᱠᱷᱚᱱ ᱧᱟᱢ ᱫᱟᱲᱮᱭᱟᱜᱼᱟ, ᱡᱟᱦᱟᱸᱭ ᱫᱚᱠᱟᱱ ᱠᱚᱫᱚ ᱱᱚᱣᱟ ᱩᱫᱽᱜᱟᱹᱣ ᱥᱟᱞᱟᱜ ᱥᱮᱞᱮᱫ ᱢᱮᱱᱟᱜ ᱠᱚᱣᱟ᱾ ᱛᱚᱵᱮ ᱜᱟᱹᱰᱤ ᱠᱤᱨᱤᱧ ᱞᱟᱦᱟᱨᱮ ᱱᱟᱯᱟᱭ ᱞᱮᱠᱟ ᱥᱟᱱᱟᱢ ᱠᱟᱜᱚᱡᱽ ᱯᱚᱛᱨᱚ ᱵᱷᱟᱜᱮ ᱴᱷᱤᱠ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱥᱟᱱᱟᱢ ᱠᱟᱜᱚᱡᱽ ᱯᱚᱛᱨᱚ ᱱᱤᱛᱚᱜ https://heavyindustries.gov.in website ᱨᱮ ᱵᱤᱥᱛᱟᱨ ᱥᱟᱺᱦᱤᱡ ᱛᱮ ᱢᱮᱱᱟᱜᱼᱟ᱾ ᱚᱱᱟ ᱵᱮᱜᱚᱨ ᱦᱚᱸ ᱢᱤᱱᱤᱥᱴᱨᱤ ᱚᱯᱷ ᱦᱮᱵᱷᱤ ᱤᱱᱰᱟᱥᱴᱨᱤᱡ ᱨᱮᱱᱟᱜ ᱚᱯᱷᱤᱥᱟᱨ ᱥᱟᱞᱟᱜ ᱜᱟᱞᱢᱟᱨᱟᱣ ᱞᱟᱹᱜᱤᱫ ᱛᱮ ᱯᱷᱳᱱ ᱱᱟᱢᱵᱟᱨ ᱦᱚᱸ ᱚᱱᱟ ᱳᱭᱮᱵᱥᱟᱭᱤᱴ ᱨᱮᱜᱮ ᱫᱚᱦᱚ ᱢᱮᱱᱟᱜᱼᱟ᱾ PM E-DRIVE ᱯᱨᱚᱠᱚᱞᱯᱚ 2026 ᱥᱟᱞ ᱨᱮᱱᱟᱜ 31 ᱢᱟᱨᱪ ᱦᱟᱹᱵᱤᱡ ᱪᱟᱹᱞᱩ ᱢᱮᱱᱟᱜᱼᱟ᱾ ᱢᱩᱪᱟᱹᱫ ᱨᱮ ᱞᱟᱹᱭ ᱜᱟᱱᱚᱜᱼᱟ, ᱵᱮᱴᱟᱨᱤ ᱜᱟᱹᱰᱤ ᱵᱮᱵᱚᱦᱟᱨ ᱛᱟᱞᱟᱛᱮ ᱟᱵᱚᱣᱟᱜ ᱫᱚᱨᱠᱟᱨ ᱵᱚᱱ ᱢᱤᱴᱟᱹᱣ ᱢᱟᱵᱚᱱ ᱟᱨ ᱯᱚᱨᱤᱵᱮᱥ ᱨᱮᱱᱟᱜ ᱫᱩᱥᱚᱱ ᱠᱚᱢ ᱠᱟᱛᱮ ᱫᱷᱟᱹᱨᱛᱤᱯᱩᱨᱤ ᱟᱨᱦᱚᱸ ᱦᱟᱹᱨᱭᱟᱹᱲ ᱵᱚᱱ ᱛᱮᱭᱟᱨ ᱢᱟ᱾ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱤᱯᱟᱧᱡᱚᱱ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱦᱟᱢᱚᱭ ᱠᱳᱥᱚᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱨᱚᱵᱤᱱᱫᱨᱚᱱᱟᱛᱷ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱦᱩᱞᱜᱟᱹᱨᱤᱭᱟᱹ ᱪᱷᱚᱴᱨᱟᱭ ᱫᱮᱥ ᱢᱟᱹᱡᱷᱤ ᱵᱟᱵᱚᱛ ᱛᱷᱩᱛᱤ, ᱛᱷᱩᱛᱤᱭᱟᱭ ᱰᱟᱠᱛᱟᱨ ᱯᱨᱮᱢ ᱠᱩᱢᱟᱨ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱵᱟᱹᱧ ᱡᱚᱢᱟ᱾ ᱫᱟᱫᱟ ᱠᱷᱟᱱ ᱦᱟᱹᱠᱩ ᱩᱛᱩ, ᱡᱤᱞ ᱩᱛᱩ, ᱤᱧ ᱵᱮᱛᱟᱨ ᱨᱮᱫᱚ ᱪᱮᱫ ᱦᱚᱸ ᱵᱟᱹᱱᱩᱜ᱾ ᱵᱟᱹᱧ ᱡᱚᱢᱟ᱾ ᱫᱟᱞ ᱛᱮ ᱫᱮᱭᱟ ᱦᱟᱨᱛᱟᱞᱟᱝ ᱩᱨ ᱛᱟᱢᱟ᱾ ᱦᱚᱲ ᱚᱲᱟᱜ ᱞᱟᱹᱜᱤᱫ ᱡᱟᱱᱟᱢ ᱠᱟᱛᱮ ᱜᱚᱨᱚᱵᱮ ᱩᱫᱩᱜ ᱮᱫᱟ᱾ ᱫᱟᱫᱟ ᱠᱷᱟᱱ ᱞᱟᱹᱰᱩᱢ ᱟᱹᱜᱩᱣᱟᱭᱟ, ᱛᱚᱣᱟᱢ ᱮᱢᱟᱭᱟ, ᱤᱧ ᱠᱷᱟᱱ ᱡᱚᱢ ᱵᱤ ᱦᱚᱸ ᱵᱟᱹᱧ ᱧᱟᱢᱟ᱾ ᱞᱩᱠᱷᱤ ᱢᱟᱹᱭ, ᱵᱚᱠᱚᱨ ᱵᱚᱠᱚᱨᱚᱜ ᱠᱟᱱ ᱜᱮᱭᱟᱢ, ᱧᱮᱞᱟᱢ ᱱᱟᱜ ᱠᱷᱟᱱ᱾ ᱜᱚᱲᱚᱢ, ᱦᱮᱸ? ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱢᱟ᱾ ᱱᱚᱣᱟ ᱵᱷᱩᱞ ᱨᱮᱱᱟᱜ ᱚᱨᱡᱚ ᱫᱚ ᱯᱟᱲᱟᱜᱼᱟ ᱥᱟᱱᱟᱢ ᱠᱚᱴᱷᱮᱱ᱾ ᱦᱮᱸ? ᱧᱮᱞ ᱢᱮ ᱜᱚᱲᱚᱢ, ᱵᱟᱠᱷᱳᱞ ᱨᱮᱱ ᱠᱩᱲᱤ ᱜᱤᱫᱽᱨᱟᱹ ᱡᱚᱛᱷᱟᱛ ᱥᱟᱺᱦᱤᱡ ᱡᱚᱢᱟᱜ ᱧᱩᱣᱟᱜ ᱵᱟᱵᱚᱱ ᱮᱢᱟ ᱠᱚ ᱠᱷᱟᱱ ᱚᱯᱩᱥᱴᱤ ᱟᱡᱟᱨ ᱧᱟᱢ ᱠᱚᱣᱟ᱾ ᱟᱨ ᱱᱚᱝᱠᱟ ᱦᱟᱞᱚᱛ ᱨᱮᱵᱚᱱ ᱜᱚᱝ ᱞᱮᱠᱚ ᱠᱷᱟᱱ ᱦᱟᱯᱮᱱ ᱫᱤᱱ ᱨᱮ ᱞᱮᱸᱡᱟ ᱡᱚᱨᱟ ᱜᱤᱫᱽᱨᱟᱹ ᱠᱚ ᱡᱟᱱᱟᱢᱚᱜᱼᱟ᱾ ᱵᱚᱝᱥᱚ ᱨᱮ ᱵᱟᱹᱲᱤᱡ ᱚᱨᱥᱚᱝ ᱯᱟᱲᱟᱜᱼᱟ᱾ ᱥᱟᱹᱜᱩᱱ ᱜᱚᱲᱚᱢ, ᱱᱚᱣᱟ ᱫᱚ ᱪᱮᱫ ᱮᱢ ᱞᱟᱹᱭ ᱮᱫᱟ? ᱦᱳᱭ, ᱡᱚᱛᱷᱟᱛ ᱜᱤᱧ ᱞᱟᱹᱭ ᱮᱫᱟ᱾ ᱡᱚᱛᱚᱱ ᱡᱚᱜᱟᱣ ᱫᱟᱨᱮ ᱨᱮᱜᱮ ᱱᱟᱯᱟᱭ ᱡᱚ ᱫᱚ ᱧᱟᱢᱚᱜᱼᱟ᱾ ᱱᱟᱯᱟᱭ ᱥᱟᱶᱟᱨᱟᱱ ᱠᱩᱲᱤ ᱜᱤᱫᱽᱨᱟᱹᱣᱟᱜ ᱦᱮᱢ ᱦᱚᱵᱚᱨ ᱨᱮᱜᱮ ᱫᱟᱲᱢᱟᱠᱟᱲ ᱜᱤᱫᱽᱨᱟᱹ ᱫᱚᱠᱚ ᱡᱟᱱᱟᱢᱚᱜᱼᱟ᱾ ᱢᱤᱫᱴᱟᱝ ᱩᱪᱷᱟᱹᱱ᱾ ᱫᱟᱨᱟᱭ ᱠᱟᱱ 14 ᱱᱚᱵᱷᱮᱢᱵᱚᱨ, ᱢᱮᱱᱮᱠ ᱡᱟᱹᱨᱩᱢ ᱢᱟᱦᱟ ᱦᱤᱞᱚᱜ, ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜᱼᱟ ᱦᱩᱰᱤᱧ ᱜᱤᱫᱽᱨᱟᱹ ᱠᱚᱣᱟᱜ ᱠᱷᱟᱥ ᱢᱤᱫ ᱟᱠᱷᱲᱟ᱾ ᱟᱸᱡᱚᱢ ᱫᱚ ᱟᱞᱚ ᱯᱮ ᱦᱤᱲᱤᱧ ᱛᱟᱵᱚᱱᱟ᱾ ᱩᱪᱷᱟᱹᱱ ᱢᱩᱪᱟᱹᱫ ᱮᱱᱟ᱾